ᱪᱮᱫ ᱞᱮᱠᱟ ᱱᱚᱣᱟ ᱟᱵᱚᱣᱟᱜ ᱵᱚᱞᱮ ᱚᱠᱟ ᱱᱚᱝᱠᱟᱱᱟᱜ ᱢᱟᱢᱞᱟ ᱵᱤᱪᱟᱹᱨ ᱦᱩᱭᱩᱜᱼᱟ, ᱟᱫᱚ ᱱᱚᱝᱠᱟ ᱛᱷᱟᱱᱟ ᱨᱮ ᱡᱩᱛᱩᱜ ᱠᱟᱱᱟ ᱥᱮ ᱪᱮᱫ ᱞᱮᱠᱟ? ᱵᱟᱝ, ᱵᱟᱝ, ᱱᱚᱣᱟ ᱠᱟᱛᱷᱟ ᱫᱚ ᱫᱮᱠᱷᱚ, ᱥᱚᱵᱥᱮ ᱯᱮᱦᱞᱮ ᱢᱟᱱᱮ ᱚᱱᱟ ᱠᱷᱮᱛᱮ ᱪᱮᱫ ᱠᱷᱮᱛᱮ ᱢᱟᱹᱡᱷᱤ ᱢᱟᱦᱟᱛᱚ ᱵᱟᱵᱟ ᱠᱚᱠᱚ ᱵᱮᱱᱟᱣ ᱠᱟᱱᱟ ᱥᱮ ᱵᱟᱝ ᱫᱮᱥᱟ ᱯᱟᱨᱜᱟᱱᱟ ᱠᱚ? ᱱᱚᱣᱟ ᱚᱠᱟ ᱨᱩᱲᱤ ᱯᱨᱚᱛᱷᱟ ᱚᱱᱛᱚᱨᱜᱚᱛ ᱨᱮ ᱱᱚᱣᱟ ᱢᱮᱱᱟᱜᱼᱟ, ᱵᱤᱪᱟᱹᱨ ᱵᱟᱥᱞᱟ ᱟᱵᱚᱣᱟᱜ ᱢᱮᱱᱟᱜᱼᱟ, ᱡᱮᱭᱥᱮ ᱢᱟᱹᱡᱷᱤ ᱠᱷᱚᱡ ᱞᱟᱹᱭ ᱠᱟᱛᱮ ᱯᱟᱨᱜᱟᱱᱟ ᱱᱚᱝᱠᱟᱱᱟᱜ ᱵᱤᱪᱟᱹᱨ ᱯᱷᱟᱥᱞᱟ ᱢᱮᱱᱟᱜᱼᱟ᱾ ᱦᱮᱸ᱾ ᱢᱮᱱᱠᱷᱟᱱ ᱱᱚᱣᱟ ᱟᱢ ᱛᱷᱟᱱᱟ ᱨᱮ ᱪᱤᱠᱟᱛᱮᱢ ᱦᱮᱡ ᱦᱚᱪᱚ ᱠᱮᱫᱟ ᱱᱚᱣᱟ? ᱯᱳᱭᱞᱳ ᱢᱟᱥ ᱨᱮᱜᱮ ᱪᱟᱯᱟᱠᱟᱞ ᱨᱮᱱᱟᱜ ᱠᱟᱱ ᱜᱮ᱾ ᱪᱟᱯᱟᱠᱟᱞ ᱠᱷᱚᱱ ᱵᱟᱫ ᱨᱮ ᱡᱮ ᱩᱱᱤ ᱜᱤᱫᱟᱹᱨ ᱠᱚ ᱥᱟᱱᱟᱢ ᱯᱟᱨᱜᱟᱱᱟᱭ ᱞᱟᱹᱭ ᱟᱠᱟᱫ ᱵᱚᱱ ᱜᱮ, ᱚᱱᱟ ᱵᱟᱫ ᱨᱮ ᱟᱨᱦᱚᱸ ᱰᱟᱹᱱ ᱵᱷᱩᱛ ᱨᱮᱱᱟᱜ ᱛᱷᱚᱲᱟ ᱜᱟᱱ ᱥᱚᱢᱚᱥᱥᱟ ᱦᱮᱡ ᱮᱱᱟ, ᱟᱫᱚ ᱨᱚᱲ ᱨᱚᱲ ᱛᱮ ᱵᱮᱱᱟᱣ ᱮᱱᱟ, ᱦᱮᱸ᱾ ᱟᱫᱚ ᱱᱚᱣᱟ ᱠᱚᱫᱚ ᱠᱟᱱ ᱛᱟᱵᱚᱱᱟ ᱟᱥᱤᱪᱪᱷᱟ ᱠᱤᱱᱛᱩ᱾ ᱟᱜᱟᱨ ᱟᱥᱤᱪᱪᱷᱟ ᱦᱮᱱᱟᱜ ᱵᱚᱱᱟ, ᱛᱚᱵᱮ ᱜᱮ ᱱᱚᱣᱟ ᱠᱚᱫᱚ ᱵᱚᱱ, ᱟᱵᱚ ᱫᱚᱵᱚᱱ ᱨᱚᱲᱚᱜ ᱠᱟᱱᱟ᱾ ᱡᱚᱦᱟᱨ ᱥᱟᱱᱟᱢ ᱫᱤᱥᱚᱢ ᱦᱚᱲ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ᱾ ᱟᱨ ᱛᱮᱦᱮᱧ ᱤᱧ ᱢᱤᱱᱟᱹᱧᱟ ᱱᱚᱰᱮ ᱚᱠᱟ ᱫᱚ ᱰᱷᱟᱯ ᱛᱷᱟᱱᱟ ᱚᱱᱛᱚᱨᱜᱚᱛ ᱨᱮ, ᱰᱷᱟᱯ ᱪᱚᱠ ᱨᱮ᱾ ᱚᱱᱟ ᱰᱷᱟᱯ ᱪᱚᱠ ᱨᱮᱜᱮ᱾ ᱟᱨ ᱱᱚᱰᱮ ᱜᱤᱧ ᱦᱮᱡ ᱟᱠᱟᱱᱟ᱾ ᱟᱨ ᱡᱟᱦᱟᱸ ᱫᱚ ᱱᱚᱰᱮ ᱰᱷᱟᱵ ᱛᱷᱟᱱᱟ ᱚᱱᱛᱚᱨᱜᱚᱛ ᱨᱮ ᱚᱠᱟ ᱫᱚ ᱠᱳᱰᱟᱨᱢᱟ ᱡᱮᱞᱟ ᱯᱟᱲᱟᱜ ᱠᱟᱱᱟ, ᱡᱷᱟᱲᱠᱷᱚᱸᱰ᱾ ᱟᱨ ᱱᱚᱰᱮ ᱜᱤᱧ ᱦᱮᱡ ᱟᱠᱟᱱᱟ᱾ ᱟᱨ ᱱᱚᱰᱮ ᱜᱮ ᱱᱚᱣᱟ ᱪᱟᱭ ᱫᱚᱠᱟᱱ ᱥᱟᱢᱱᱮ ᱨᱮ ᱢᱤᱱᱟᱹᱧᱟ᱾ ᱟᱨ ᱱᱚᱰᱮ ᱜᱮ ᱱᱚᱰᱮᱱ ᱠᱚ ᱢᱟᱱᱚᱛᱟᱱ ᱦᱚᱲ ᱡᱟᱦᱟᱸ ᱫᱚ ᱱᱚᱰᱮ ᱧᱟᱯᱟᱢ ᱟᱠᱟᱫ ᱠᱚᱣᱟ, ᱟᱨ ᱩᱱᱠᱩ ᱥᱚᱸᱜᱮ ᱜᱮ ᱢᱤᱫ ᱵᱟᱨ ᱠᱟᱛᱷᱟᱧ ᱜᱟᱞᱢᱟᱨᱟᱣᱟ᱾ ᱟᱨ ᱱᱚᱰᱮᱱᱟᱜ ᱪᱮᱫ ᱞᱮᱠᱟ ᱥᱛᱷᱤᱛᱤ ᱠᱟᱱᱟ, ᱱᱚᱰᱮᱱᱟᱜ ᱚᱠᱟ ᱫᱚ ᱠᱳᱰᱟᱨᱢᱟ ᱡᱮᱞᱟ ᱨᱮᱭᱟᱜ ᱱᱤᱛᱚᱜ ᱚᱠᱟ ᱥᱛᱷᱤᱛᱤ ᱨᱮ ᱢᱮᱱᱟᱜᱼᱟ, ᱪᱮᱫ ᱞᱮᱠᱟ ᱢᱮᱱᱟᱜᱼᱟ, ᱟᱨ ᱚᱱᱟ ᱠᱚ ᱵᱟᱠᱷᱨᱟ ᱛᱮᱜᱮ ᱛᱮᱦᱮᱧ ᱟᱵᱚ ᱵᱚᱱ ᱜᱟᱞᱢᱟᱨᱟᱣᱟ᱾ ᱟᱨ ᱱᱚᱰᱮ ᱢᱟᱱᱚᱛᱟᱱ ᱦᱚᱲ ᱢᱮᱱᱟᱜ ᱠᱚᱣᱟ, ᱟᱫᱚ ᱩᱱᱠᱩ ᱥᱚᱸᱜᱮ ᱜᱮ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱛᱚᱵᱮ ᱡᱚᱦᱟᱨ ᱜᱮ ᱢᱟᱥᱮ᱾ ᱟᱪᱪᱷᱟ, ᱡᱚᱦᱟᱨ ᱜᱮ, ᱟᱹᱰᱤ ᱱᱟᱯᱟᱭ ᱫᱩᱞᱟᱹᱲ ᱜᱮᱭᱟ ᱟᱨ ᱟᱹᱰᱤ ᱥᱟᱨᱦᱟᱣ᱾ ᱥᱚᱵᱥᱮ ᱯᱮᱦᱞᱮ ᱤᱧᱟᱹᱜ ᱮᱰᱨᱮᱥ ᱤᱧ ᱞᱟᱹᱭ ᱛᱟᱵᱚᱱᱟ, ᱥᱮ ᱤᱧ ᱧᱩᱛᱩᱢ ᱠᱟᱱᱟ ᱡᱷᱟᱲᱠᱷᱚᱸᱰᱤ ᱴᱩᱰᱩ᱾ ᱟᱪᱪᱷᱟ᱾ ᱟᱨ ᱜᱨᱟᱢ ᱠᱟᱹᱨᱢᱤᱠᱩᱸᱰ ᱦᱩᱭᱱᱟ ᱟᱛᱳ ᱧᱩᱛᱩᱢ ᱛᱮ᱾ ᱟᱨ ᱤᱧ ᱛᱷᱚᱲᱟ ᱫᱷᱟᱹᱨᱜᱟᱸᱣ ᱜᱟᱫᱮᱞ ᱨᱮᱱ ᱵᱟᱵᱟ ᱠᱟᱱ ᱛᱟᱵᱚᱱᱟ, ᱡᱮ 8, 10, 12 ᱟᱛᱳ ᱨᱮᱱ ᱵᱟᱵᱟ ᱠᱟᱹᱱᱟᱹᱧ᱾ ᱦᱮᱸ, ᱮᱱᱟᱱ ᱟᱵᱚ ᱯᱟᱨᱜᱟᱱᱟ ᱵᱟᱵᱟ, ᱮᱱᱟᱱ ᱟᱵᱚ ᱦᱟᱯᱲᱟᱢ ᱠᱚ ᱵᱤᱪᱟᱹᱨ ᱟᱪᱟᱨ ᱠᱟᱜᱼᱟ, ᱴᱚᱲᱚᱜ ᱰᱷᱮᱰᱟ, ᱚᱱᱟ ᱫᱚ ᱛᱮᱦᱮᱧ ᱫᱚ ᱠᱚ ᱪᱷᱩᱱᱟᱹᱣ ᱠᱟᱹᱫᱤᱧᱟ ᱯᱟᱨᱜᱟᱱᱟ ᱵᱟᱵᱟ ᱠᱟᱹᱱᱟᱹᱧ᱾ ᱯᱟᱦᱞᱮ ᱫᱚ ᱠᱩᱪ ᱫᱤᱱ ᱯᱟᱦᱞᱮ ᱫᱚ ᱡᱮᱥᱮ ᱵᱟᱵᱟᱭ ᱛᱟᱦᱮᱸ ᱠᱟᱱᱟ, ᱩᱱᱤ ᱛᱟᱦᱮᱸ ᱠᱟᱱᱟ, ᱚᱱᱟ ᱵᱟᱫ ᱫᱚ ᱱᱮ ᱦᱚᱲ ᱜᱮ ᱯᱷᱮᱨ ᱟᱨ ᱠᱚ ᱢᱮᱛᱟᱜᱼᱟ, ᱟᱢ ᱜᱮ ᱛᱟᱦᱮᱱ ᱢᱮ᱾ ᱟᱫᱚ ᱥᱚᱢᱟᱡᱽ ᱨᱮᱫᱚ ᱯᱟᱨᱜᱟᱱᱟ ᱠᱟᱱ ᱛᱟᱵᱚᱱᱟ᱾ ᱡᱮᱥᱮ ᱠᱳᱭ ᱵᱷᱤ ᱟᱛᱳ ᱥᱚᱢᱟᱡᱽ ᱨᱮ ᱠᱳᱭ ᱵᱷᱤ ᱟᱜᱟᱨ ᱡᱮᱥᱮ ᱞᱟᱲᱟᱭ ᱡᱷᱟᱸᱡᱷᱟᱴ ᱦᱩᱭᱩᱜ ᱠᱷᱟᱡ ᱫᱚ, ᱛᱚ ᱯᱟᱨᱜᱟᱱᱟ ᱵᱟᱵᱟ ᱛᱟᱠᱚ ᱡᱮ ᱵᱟᱝ ᱥᱮ ᱵᱟᱝ ᱡᱮ ᱢᱟᱹᱡᱷᱤ ᱦᱟᱲᱟᱢ ᱥᱮ ᱵᱟᱝ ᱡᱚᱜᱽ ᱢᱟᱹᱡᱷᱤ ᱯᱟᱨᱟᱱᱤᱠ, ᱩᱱᱠᱩ ᱫᱚᱠᱚ ᱠᱷᱚᱡᱽ ᱜᱮᱭᱟ᱾ ᱚᱱᱟ ᱚᱱᱛᱚᱨ ᱛᱮ ᱟᱜᱟᱨ ᱩᱱᱠᱩ ᱠᱚ ᱵᱟᱝ ᱦᱩᱭ ᱞᱮᱱᱠᱷᱟᱱ ᱱᱮ ᱦᱚᱲ ᱠᱚ ᱡᱟᱹᱨᱩᱲ ᱨᱮᱱᱟᱜ ᱯᱟᱲᱟᱜ ᱠᱷᱟᱱ ᱫᱚ ᱩᱱᱤ ᱦᱚᱲ ᱫᱚᱧ ᱥᱮᱴᱮᱨᱚᱜᱼᱟ᱾ ᱩᱱᱠᱩ ᱠᱚ ᱡᱟᱵ ᱛᱟᱠ ᱵᱟᱝ ᱦᱩᱭᱩᱜ ᱛᱟᱵ ᱩᱱᱤ ᱥᱮᱴᱮᱨᱚᱜ ᱛᱟᱢ᱾ ᱚᱱᱟ ᱫᱚ ᱛᱮᱦᱮᱧ ᱢᱟᱱ ᱞᱮ ᱱᱚᱣᱟ ᱰᱷᱟᱵ ᱛᱷᱟᱱᱟ ᱜᱮ ᱚᱱᱛᱚᱨᱜᱚᱛ ᱛᱮ ᱡᱮᱭᱥᱮ ᱢᱟᱱᱮ ᱱᱟᱣᱟᱰᱤ ᱵᱟᱜᱟᱱ ᱨᱮ, ᱢᱚᱡᱟ ᱨᱮ, ᱚᱱᱟ ᱵᱟᱜᱟᱱ ᱨᱮ ᱮᱥᱮᱞ ᱵᱮᱰᱟ ᱟᱛᱳ ᱠᱚ ᱢᱮᱛᱟᱜᱼᱟ᱾ ᱟᱹᱠᱤᱱ ᱵᱚᱭᱦᱟ ᱯᱩᱛᱨᱤ ᱠᱤᱱ ᱛᱷᱚᱲᱟ ᱡᱷᱟᱸᱡᱷᱟᱴ ᱛᱟᱦᱮᱸ ᱠᱟᱱᱟ, ᱡᱷᱟᱸᱡᱷᱟᱴ ᱠᱤᱱ ᱟᱯᱚᱥ ᱨᱮ ᱵᱟᱹᱠᱤᱱ ᱥᱟᱞᱴᱟ ᱛᱮ ᱛᱷᱟᱱᱟ ᱠᱮᱥ ᱢᱚᱠᱚᱫᱢᱟ ᱦᱩᱭᱱᱟ᱾ ᱛᱚ ᱠᱮᱥ ᱢᱚᱠᱚᱫᱢᱟ ᱠᱟᱱᱟ, ᱯᱷᱤᱨ ᱵᱷᱤ ᱤᱧ ᱠᱤᱱ ᱜᱤᱨᱟᱹᱣ ᱫᱤᱧ ᱠᱷᱟᱡ ᱫᱚ ᱤᱧ ᱫᱚᱧ ᱥᱚᱦᱚᱨ ᱥᱮᱴᱮᱨᱱᱟ᱾ ᱟᱨ ᱥᱚᱦᱚᱨ ᱥᱮᱴᱮᱨ ᱮᱱ ᱠᱷᱟᱡ ᱫᱚ ᱢᱟᱢᱞᱟ ᱫᱟᱨᱡᱽ ᱮᱱᱟ ᱛᱷᱟᱱᱟ ᱨᱮ᱾ ᱛᱚ ᱱᱚᱰᱮ ᱯᱷᱟᱭᱥᱞᱟ ᱦᱩᱭᱱᱟ, ᱯᱷᱟᱭᱥᱞᱟ ᱦᱩᱭ ᱠᱟᱛᱮ ᱢᱟᱱᱮ ᱱᱚᱰᱮ ᱠᱷᱚᱡ ᱢᱟᱱᱮ ᱟᱞᱮ ᱱᱮ ᱦᱚᱲ ᱢᱟᱱᱮ ᱡᱮ ᱵᱟᱝ ᱟᱯᱮ ᱟᱛᱳ ᱧᱩᱛᱩᱢ ᱪᱮᱫ ᱠᱚ ᱢᱮᱛᱟᱜᱼᱟ, ᱟᱯᱮ ᱥᱮᱱᱟᱜ ᱫᱚ ᱵᱟᱹᱧ ᱞᱟᱹᱭ ᱫᱟᱲᱮᱭᱟᱜᱼᱟ, ᱞᱮᱠᱤᱱ ᱢᱟᱱᱮ ᱫᱩᱨ ᱫᱟᱨᱟᱡᱽ ᱨᱮᱱ ᱯᱮ ᱦᱮᱡ ᱮᱱᱟ, ᱢᱟᱱᱮ ᱩᱱᱠᱤᱱ ᱵᱩᱛᱨᱩᱣᱟᱜ ᱥᱚᱢᱟᱡᱽ ᱢᱟᱱᱮ ᱥᱟᱢᱡᱷᱟᱣ ᱠᱟᱛᱮ᱾ ᱟᱪᱪᱷᱟ, ᱱᱟᱦᱟᱜ ᱱᱚᱰᱮ ᱯᱟᱨᱜᱟᱱᱟ ᱵᱟᱵᱟ, ᱡᱮᱭᱥᱮ ᱟᱢ ᱯᱟᱨᱜᱟᱱᱟ ᱵᱟᱵᱟ ᱠᱟᱱᱟ᱾ ᱟᱫᱚ ᱦᱩᱫᱟᱹ ᱨᱮ ᱟᱢ ᱯᱟᱨᱜᱟᱱᱟ ᱨᱮ ᱢᱮᱱᱟᱢᱟ᱾ ᱟᱨ ᱡᱮᱭᱥᱮ ᱟᱢᱮᱢ ᱞᱟᱹᱭ ᱠᱮᱫᱟ ᱵᱚᱞᱮ ᱡᱮᱭᱥᱮ ᱟᱵᱚᱣᱟᱜ ᱯᱚᱨᱚᱢᱯᱚᱨᱟ ᱦᱤᱥᱟᱹᱵ ᱛᱮ, ᱞᱟᱦᱟᱛᱮ ᱟᱢᱨᱮᱱ ᱵᱟᱵᱟᱭ ᱛᱟᱦᱮᱸ ᱠᱟᱱᱟ, ᱟᱨ ᱱᱤᱛᱚᱜ ᱩᱱᱤ ᱵᱟᱹᱱᱩᱭ ᱠᱷᱟᱱ ᱱᱤᱛᱚᱜ ᱟᱢᱮᱢ ᱯᱟᱨᱜᱟᱱᱟᱭᱟ᱾ ᱦᱮᱸ᱾ ᱟᱢ ᱚᱱᱟ ᱚᱠᱟ ᱦᱩᱫᱟᱹ ᱠᱟᱱᱟ ᱚᱱᱟ ᱟᱢ ᱱᱤᱛᱚᱜ ᱟᱢ ᱴᱷᱮᱡ ᱢᱮᱱᱟᱜᱼᱟ᱾ ᱦᱮᱸ, ᱤᱧ ᱴᱷᱮᱡ ᱢᱮᱱᱟᱜᱼᱟ᱾ ᱟᱫᱚ ᱱᱚᱣᱟ ᱦᱟᱸᱜ ᱮᱢ ᱞᱟᱹᱭᱟ ᱟᱢ, ᱱᱚᱣᱟ ᱫᱚ ᱯᱟᱨᱜᱟᱱᱟ ᱫᱚ ᱡᱟᱦᱟᱸ ᱫᱚ ᱚᱱᱟ ᱰᱟᱠ ᱵᱟᱝᱞᱟ ᱦᱤᱥᱟᱹᱵ ᱛᱮᱠᱚ ᱛᱟᱦᱮᱱᱟ, ᱟᱫᱚ ᱚᱱᱟ ᱠᱷᱚᱡ ᱫᱚ ᱟᱢ ᱫᱚ ᱱᱟᱦᱟᱜ ᱚᱠᱟᱴᱟᱜ ᱰᱟᱠ ᱵᱟᱝᱞᱟ ᱠᱷᱚᱱ ᱯᱟᱲᱟᱜ ᱠᱟᱱᱟ? ᱰᱟᱠ ᱵᱟᱝᱞᱟ ᱫᱚ ᱢᱟᱱᱮ ᱞᱟᱹᱭ ᱢᱮ, ᱠᱟᱹᱨᱢᱤ ᱠᱩᱱᱰ ᱨᱮᱱᱟᱜ ᱚᱱᱛᱚᱨᱜᱚᱛ ᱨᱮᱜᱮ ᱱᱚᱣᱟ ᱱᱟᱣᱟᱰᱤ ᱫᱚ ᱯᱟᱲᱟᱜ ᱠᱟᱱᱟ᱾ ᱱᱚᱣᱟ ᱫᱚ ᱠᱟᱹᱨᱢᱤ ᱠᱩᱱᱰ ᱚᱱᱛᱚᱨᱜᱚᱛ ᱨᱮᱜᱮ ᱱᱟᱣᱟᱰᱤ ᱫᱚ ᱯᱟᱲᱟᱜ ᱠᱟᱱᱟ᱾ ᱡᱮᱭᱥᱮ ᱚᱱᱮ ᱵᱮᱱ ᱞᱟᱹᱭ ᱢᱟ, 8-10 ᱢᱚᱡᱟ ᱨᱮᱱ ᱡᱮᱭᱥᱮ ᱢᱟᱱᱮ ᱵᱟᱵᱟ ᱠᱟᱱ ᱛᱟᱵᱚᱱᱟ ᱤᱭᱟᱹ᱾ ᱢᱟᱱᱮ ᱦᱩᱭᱱᱟ ᱱᱟᱣᱟᱰᱤ ᱦᱩᱭᱱᱟ, ᱟᱨ ᱦᱩᱭᱱᱟ ᱛᱮᱲᱟ ᱦᱩᱭᱱᱟ, ᱡᱮᱢᱚᱱ ᱠᱟᱹᱨᱢᱤ ᱠᱩᱱᱰ ᱦᱩᱭᱱᱟ, ᱟᱨ ᱱᱚᱛᱮ ᱠᱚ ᱢᱮᱛᱟᱜᱼᱟ ᱦᱟᱱᱟ ᱵᱟᱭᱫᱵᱚᱨ ᱠᱚ ᱢᱮᱛᱟᱜᱼᱟ, ᱥᱤᱝᱜᱟᱹ᱾ ᱥᱮᱨ ᱥᱤᱝᱜᱟᱹ ᱦᱩᱭᱱᱟ, ᱫᱷᱩᱵᱟᱹ ᱦᱩᱭᱱᱟ᱾ ᱫᱷᱩᱵᱟᱹ ᱦᱩᱭᱱᱟ᱾ ᱛᱚ ᱢᱟᱱᱮ 10-15 ᱢᱚᱡᱟ ᱨᱮ ᱫᱟᱡᱣᱟ ᱦᱟᱹᱵᱤᱡ᱾ ᱟᱨ ᱚᱱᱟ ᱤᱱᱟᱹᱜ ᱢᱤᱞᱟᱹᱣ ᱠᱟᱛᱮ ᱢᱟᱱᱮ ᱤᱱᱟᱹᱜ ᱢᱚᱡᱟ ᱨᱮ ᱢᱟᱱᱮ᱾ ᱟᱪᱪᱷᱟ, ᱱᱚᱰᱮ ᱱᱟᱦᱟᱜ ᱯᱟᱨᱜᱟᱱᱟ ᱵᱟᱵᱟ, ᱟᱵᱚ ᱡᱷᱟᱲᱠᱷᱚᱸᱰ ᱨᱮᱢ ᱧᱮᱞ ᱞᱮᱠᱷᱟᱡ, ᱦᱮᱸ᱾ ᱡᱷᱟᱲᱠᱷᱚᱸᱰ ᱨᱮᱫᱚ ᱱᱟᱦᱟᱜ ᱪᱷᱚᱴᱤ ᱯᱨᱚᱢᱚᱱᱰᱚᱞ ᱢᱮᱱᱟᱜᱼᱟ᱾ ᱦᱮᱸ᱾ ᱡᱮᱭᱥᱮ ᱚᱱᱛᱮ ᱟᱞᱮ ᱥᱮᱫ ᱫᱚ ᱱᱟᱦᱟᱜ ᱥᱟᱱᱛᱷᱟᱞ ᱯᱟᱨᱜᱟᱱᱟ ᱞᱮ ᱯᱟᱲᱟᱜ ᱠᱟᱱᱟ᱾ ᱦᱮᱸ᱾ ᱟᱨ ᱩᱛᱛᱚᱨᱤ ᱪᱷᱳᱴᱟ ᱱᱟᱜᱽᱯᱩᱨ, ᱫᱚᱠᱠᱷᱤᱱ ᱪᱷᱳᱴᱟ ᱱᱟᱜᱽᱯᱩᱨ, ᱠᱚᱞᱦᱟᱱ, ᱱᱚᱣᱟ ᱠᱚ ᱢᱮᱱᱟᱜᱼᱟ᱾ ᱟᱫᱚ ᱚᱱᱟ ᱠᱚ ᱢᱩᱫᱽ ᱨᱮᱫᱚ ᱱᱟᱦᱟᱜ ᱱᱚᱰᱮ ᱫᱚ ᱚᱠᱟ ᱠᱚᱰᱟᱨᱢᱟ ᱡᱮᱞᱟ ᱫᱚ ᱚᱠᱟ ᱯᱟᱲᱟᱜ ᱠᱟᱱᱟ? ᱦᱟᱡᱟᱨᱤᱵᱟᱜᱽ ᱯᱨᱚᱢᱚᱱᱰᱚᱞ᱾ ᱦᱮᱸ, ᱦᱟᱡᱟᱨᱤᱵᱟᱜᱽ ᱯᱨᱚᱢᱚᱱᱰᱚᱞ ᱯᱟᱲᱟᱣ ᱮᱱᱟ ᱥᱮ ᱠᱚᱰᱟᱨᱢᱟ ᱡᱮᱞᱟ ᱫᱚ᱾ ᱟᱪᱪᱷᱟ᱾ ᱦᱟᱡᱟᱨᱤᱵᱟᱜᱽ ᱯᱟᱲᱟᱣ ᱮᱱᱟ᱾ ᱟᱪᱪᱷᱟ᱾ ᱡᱟᱦᱟᱸ ᱱᱚᱰᱮ ᱱᱟᱦᱟᱜ, ᱚᱠᱟ ᱫᱚ ᱱᱚᱰᱮ ᱛᱷᱟᱱᱟ ᱛᱮ ᱟᱢ ᱦᱚᱸᱢ ᱦᱮᱡ ᱮᱱᱟ ᱟᱨ ᱞᱟᱹᱭᱮᱫ ᱠᱟᱱᱟᱢ ᱵᱚᱞᱮ ᱢᱤᱫ ᱵᱟᱨ ᱚᱠᱟ ᱫᱚ ᱪᱮᱫ ᱮᱢ ᱞᱟᱹᱭᱮᱫ ᱛᱟᱦᱮᱱᱟ, ᱵᱤᱵᱟᱫ? ᱵᱤᱵᱟᱫ ᱫᱚ ᱡᱮᱭᱥᱮ ᱠᱤ ᱪᱟᱯᱟᱠᱚᱞ ᱵᱟᱨᱮ ᱨᱮ᱾ ᱟᱪᱪᱷᱟ᱾ ᱜᱤᱫᱽᱨᱟᱹ ᱠᱚ ᱰᱟᱹᱵᱽᱨᱟᱹᱜ ᱠᱟᱱᱟ, ᱢᱟᱱᱮ ᱥᱟᱹᱠᱲᱤ ᱠᱚ, ᱤᱭᱟᱹ ᱠᱚ, ᱪᱮ ᱢᱟᱹᱭᱞᱟᱹ ᱠᱚ ᱡᱮ ᱠᱟᱪᱲᱟᱣ ᱮᱱᱟ, ᱠᱟᱪᱲᱟ ᱢᱟᱱᱮ ᱜᱤᱫᱽᱨᱟᱹ ᱨᱮᱱᱟᱜ ᱵᱤᱵᱟᱫ ᱨᱮᱜᱮ ᱢᱟᱱᱮ ᱠᱤᱱ ᱵᱚᱭᱦᱟ ᱠᱤᱱ ᱡᱷᱟᱜᱽᱲᱟᱭᱮᱱᱟ᱾ ᱟᱨ ᱡᱷᱟᱜᱽᱲᱟᱭᱮᱱ ᱠᱷᱟᱡ ᱠᱤᱱ ᱛᱚ ᱢᱟᱢᱞᱟ ᱠᱤᱱ ᱢᱮᱴᱟᱨ ᱠᱤᱱ ᱵᱟᱲᱦᱟᱣ ᱠᱮᱫᱟ, ᱫᱟᱞ ᱛᱟᱯᱟᱢ ᱱᱟ ᱥᱮ ᱢᱟᱱᱮ ᱪᱳᱴ ᱩᱴ ᱜᱷᱟᱴ ᱦᱚᱸ ᱦᱩᱭᱱᱟ ᱮᱱᱛᱮ᱾ ᱟᱪᱪᱷᱟ, ᱱᱚᱝᱠᱟ ᱡᱷᱟᱜᱽᱲᱟ ᱫᱚ ᱱᱟᱦᱟᱜ ᱚᱠᱟ ᱨᱮᱱ, ᱚᱠᱚᱭ ᱠᱟᱱᱟ ᱠᱤᱱ ᱩᱱᱠᱤᱱ? ᱟᱫᱚ ᱛᱷᱚᱲᱟᱢ ᱞᱟᱹᱭ ᱧᱚᱜ ᱞᱮᱠᱷᱟᱱ ᱠᱷᱟᱡ᱾ ᱠᱟᱱᱟ ᱠᱤᱱ ᱡᱮᱭᱥᱮ ᱢᱤᱫᱴᱟᱝ ᱫᱚ ᱨᱟᱡᱮᱱᱫᱨᱚ ᱢᱩᱨᱢᱩ ᱠᱟᱱᱟᱭ, ᱟᱨ ᱰᱚᱲᱚᱭᱤᱡ ᱫᱚ, ᱟᱨ ᱰᱷᱮᱱᱟᱭᱤᱡ ᱫᱚ ᱠᱟᱱᱟ ᱢᱟᱱᱥᱤᱝ ᱢᱩᱨᱢᱩ᱾ ᱟᱪᱪᱷᱟ᱾ ᱟᱨ ᱱᱩᱠᱤᱱ ᱫᱚ ᱟᱹᱠᱤᱱ ᱵᱚᱭᱦᱟ ᱜᱮ? ᱟᱹᱠᱤᱱ ᱵᱚᱭᱦᱟ, ᱠᱷᱟᱥ ᱵᱚᱭᱦᱟ᱾ ᱟᱹᱠᱤᱱ ᱠᱷᱟᱥ ᱵᱚᱭᱦᱟ ᱠᱟᱱᱟ ᱠᱤᱱ? ᱮᱴᱟᱜ ᱦᱚᱲ ᱫᱚ ᱵᱟᱝ ᱠᱟᱱᱟ, ᱟᱹᱠᱤᱱ ᱵᱚᱭᱦᱟ ᱠᱟᱱᱟ ᱠᱤᱱ᱾ ᱭᱟᱱᱤ ᱢᱤᱫ ᱜᱚᱜᱚ ᱵᱟᱵᱟ ᱨᱮᱱ? ᱦᱮᱸ, ᱢᱤᱫ ᱜᱚᱜᱚ ᱵᱟᱵᱟ ᱨᱮᱱ ᱠᱟᱱᱟ ᱠᱤᱱ᱾ ᱵᱚᱭᱦᱟ ᱠᱟᱱᱟ ᱠᱤᱱ᱾ ᱟᱫᱚ ᱟᱛᱳ ᱫᱚ ᱦᱟᱸᱜ ᱚᱠᱟ ᱨᱮᱱ? ᱟᱛᱳ ᱟᱫᱚ ᱚᱱᱟ ᱠᱚ ᱢᱮᱛᱟᱜᱼᱟ, ᱦᱮᱥᱮᱞ ᱵᱮᱰᱟ ᱠᱚ ᱢᱮᱛᱟᱜᱼᱟ᱾ ᱟᱪᱪᱷᱟ, ᱦᱮᱥᱮᱞ ᱵᱮᱰᱟ᱾ ᱱᱟᱣᱟᱰᱤ ᱵᱟᱜᱟᱞ ᱨᱮ ᱢᱮᱱᱟᱜᱼᱟ᱾ ᱢᱚᱡᱟ ᱫᱚ ᱱᱟᱣᱟᱰᱤ ᱜᱮ ᱠᱟᱱᱟ᱾ ᱢᱚᱡᱟ ᱫᱚ ᱱᱟᱣᱟᱰᱤ ᱠᱟᱱ ᱜᱮᱭᱟ, ᱢᱟᱱᱮ ᱵᱟᱜᱟᱞ ᱨᱮ ᱢᱮᱱᱟᱜᱼᱟ ᱦᱮᱥᱮᱞ ᱵᱮᱰᱟ᱾ ᱟᱪᱪᱷᱟ, ᱴᱷᱤᱠ ᱜᱮᱭᱟ, ᱯᱟᱨᱜᱟᱱᱟ ᱵᱟ, ᱟᱫᱚ ᱚᱱᱟ ᱚᱠᱟ ᱞᱟᱹᱲᱦᱟᱹᱭ ᱡᱷᱟᱜᱽᱲᱟ ᱛᱟᱦᱮᱸ ᱠᱟᱱᱟ ᱥᱮ ᱡᱷᱟᱢᱮᱞᱟ ᱛᱟᱦᱮᱸ ᱠᱟᱱᱟ ᱡᱟᱦᱟᱸ, ᱚᱱᱟ ᱫᱚ ᱥᱟᱞᱴᱟᱣ ᱮᱱᱟ ᱥᱮ ᱪᱮᱫ ᱞᱮᱠᱟ? ᱦᱮᱸ, ᱚᱱᱟ ᱫᱚ ᱥᱟᱞᱴᱟᱣ ᱮᱱᱟ᱾ ᱟᱫᱚ ᱱᱚᱰᱮ ᱛᱷᱟᱱᱟ ᱨᱮ ᱟᱫᱚ ᱚᱱᱮ ᱠᱷᱚᱡᱽ ᱠᱮᱫᱟ ᱠᱚ, ᱟᱫᱚ ᱥᱚᱦᱚᱨ ᱥᱮᱴᱮᱨ ᱱᱟᱵᱚᱱ, ᱚᱱᱠᱟ ᱚᱱᱠᱟ ᱫᱤᱥᱚᱢ ᱠᱚᱨᱮᱱ ᱠᱚ ᱦᱮᱡ ᱮᱱᱟ, ᱟᱹᱰᱤ ᱚᱱᱟ ᱵᱟᱠᱷᱨᱟ ᱛᱮ ᱱᱮᱛᱟ ᱜᱤᱨᱟᱹ ᱵᱟᱠᱷᱨᱟ ᱛᱮᱠᱚ ᱦᱮᱡ ᱮᱱᱟ᱾ ᱟᱨ ᱛᱷᱟᱱᱟ ᱨᱮ ᱡᱚ ᱯᱷᱟᱥᱞᱟ ᱦᱩᱭᱱᱟ, ᱩᱪᱤᱛ ᱵᱚᱱ ᱯᱷᱟᱥᱞᱟ ᱠᱮᱫᱟ᱾ ᱚᱸᱰᱮ ᱠᱷᱚᱱ ᱜᱮ ᱠᱟᱜᱚᱡᱽ ᱯᱟᱛᱟ ᱱᱟ ᱠᱤ ᱟᱭᱤᱱᱫᱮ ᱱᱚᱝᱠᱟ ᱡᱷᱟᱜᱽᱲᱟ ᱵᱤᱵᱟᱫ ᱟᱵᱮᱱ ᱵᱚᱭᱦᱟ ᱨᱮ ᱟᱞᱚᱵᱮᱱ ᱵᱮᱱᱟᱣᱟ᱾ ᱟᱨ ᱡᱟᱦᱟᱸᱭ ᱵᱮᱱᱟᱣ ᱠᱷᱟᱱ ᱩᱱᱤ ᱥᱚᱢᱡᱷᱟᱣᱟᱭ᱾ ᱟᱪᱪᱷᱟ, ᱱᱚᱰᱮ ᱯᱟᱨᱜᱟᱱᱟ ᱵᱟ ᱱᱟᱥᱮᱭᱟᱜ ᱠᱷᱟᱴᱚ ᱠᱟᱛᱷᱟ ᱨᱮᱧ ᱠᱩᱞᱤ ᱢᱮᱭᱟ᱾ ᱡᱟᱦᱟᱸ ᱫᱚ ᱱᱚᱰᱮ ᱟᱢ ᱯᱟᱨᱜᱟᱱᱟ ᱠᱟᱱᱟᱢ, ᱟᱨ ᱱᱚᱣᱟ ᱢᱟ ᱡᱮᱭᱥᱮ ᱟᱵᱚ ᱥᱟᱱᱛᱟᱞ ᱥᱚᱢᱟᱡᱽ ᱨᱮᱭᱟᱜ, ᱟᱵᱚ ᱟᱹᱫᱤᱵᱟᱹᱥᱤ ᱨᱮᱭᱟᱜ ᱱᱚᱣᱟ ᱚᱠᱟ ᱨᱩᱲᱤ ᱯᱨᱚᱛᱷᱟ ᱚᱱᱛᱚᱨᱜᱚᱛ ᱨᱮ ᱱᱚᱣᱟ ᱢᱮᱱᱟᱜᱼᱟ, ᱵᱤᱪᱟᱹᱨ ᱵᱟᱥᱞᱟ ᱟᱵᱚᱣᱟᱜ ᱢᱮᱱᱟᱜᱼᱟ, ᱡᱮᱭᱥᱮ ᱢᱟᱹᱡᱷᱤ ᱠᱷᱚᱡ ᱞᱟᱹᱭ ᱠᱟᱛᱮ ᱯᱟᱨᱜᱟᱱᱟ ᱱᱚᱝᱠᱟᱱᱟᱜ ᱵᱤᱪᱟᱹᱨ ᱯᱷᱟᱥᱞᱟ ᱢᱮᱱᱟᱜᱼᱟ᱾ ᱦᱮᱸ᱾ ᱢᱮᱱᱠᱷᱟᱱ ᱱᱚᱣᱟ ᱟᱢ ᱛᱷᱟᱱᱟ ᱨᱮ ᱪᱤᱠᱟᱹᱛᱮᱢ ᱦᱮᱡ ᱦᱚᱪᱚ ᱠᱮᱫᱟ, ᱱᱚᱣᱟ ᱱᱟᱥᱮᱭᱟᱜ? ᱟᱫᱚ ᱛᱷᱟᱱᱟ ᱨᱮ ᱚᱱᱠᱟ ᱠᱟᱱᱟ ᱵᱩᱡᱷᱟᱹᱣ᱾ ᱛᱷᱟᱱᱟ ᱨᱮ ᱤᱧ ᱴᱷᱮᱱ ᱡᱚᱠᱷᱚᱱ ᱥᱮᱴᱮᱨ ᱮᱱᱟ ᱥᱮ, ᱤᱧ ᱢᱮᱛᱟᱫᱮᱭᱟ ᱢᱟᱱᱥᱤᱝ, ᱥᱮ ᱤᱭᱟᱹ ᱢᱟᱱᱥᱤᱝ ᱫᱚ ᱵᱟᱝ, ᱱᱩᱭ ᱨᱟᱡᱮᱱᱫᱟᱨ, ᱰᱚᱲᱮᱡ ᱵᱚᱭᱦᱟ᱾ ᱡᱟᱢᱱᱮ ᱦᱚᱲ ᱴᱷᱮᱱ ᱦᱮᱡ ᱮᱱ ᱠᱷᱟᱡ ᱫᱚᱧ ᱢᱮᱛᱟᱭᱟ, ᱤᱭᱟᱹᱴᱟ, ᱟᱪᱪᱷᱟ, ᱠᱷᱟᱱ ᱴᱷᱤᱠ ᱜᱮᱭᱟ, ᱵᱚᱭᱦᱟ ᱵᱮᱱ ᱛᱟᱯᱟᱢ ᱠᱟᱫᱟ, ᱢᱮᱱᱫᱟ, ᱦᱳ, ᱩᱱᱤ ᱛᱚᱞ ᱠᱟᱛᱮᱧ ᱫᱚᱦᱚ ᱠᱟᱫᱮᱭᱟ᱾ ᱛᱚ ᱩᱱᱤ ᱱᱮ ᱦᱚᱲᱟᱜ ᱵᱟᱠᱷᱨᱟ ᱛᱮ ᱢᱮᱛᱟ ᱫᱮᱭᱟ, ᱟᱪᱪᱷᱟ, ᱴᱷᱤᱠ ᱜᱮᱭᱟ, ᱛᱚᱞ ᱠᱟᱫᱮᱭᱟ, ᱟᱫᱚ ᱩᱱᱤ ᱛᱚᱞ ᱠᱟᱛᱮ ᱩᱱᱤ ᱫᱚ ᱨᱟᱲᱟ ᱠᱟᱭ ᱢᱮ ᱟᱨ ᱢᱟᱹᱡᱷᱤ ᱯᱟᱨᱟᱱᱤᱠ ᱴᱷᱮᱱ ᱡᱤᱢᱟᱹ ᱠᱟᱭ ᱢᱮ᱾ ᱟᱨ ᱦᱩᱭᱩᱜ ᱠᱟᱱᱟ ᱦᱟᱸᱜ ᱵᱚᱱ ᱥᱟᱞᱴᱟᱣ ᱟᱵᱚᱱ ᱦᱟᱸᱜ᱾ ᱚᱱᱟ ᱵᱤᱪ ᱨᱮᱢᱟ ᱟᱜᱮ ᱢᱮᱴᱟᱨ ᱢᱟ ᱵᱟᱲᱦᱟᱣᱮᱱ᱾ ᱡᱟᱵᱮ ᱵᱟᱝ ᱫᱚ ᱛᱮ ᱨᱟᱲᱟ ᱠᱟᱫᱮᱭᱟ, ᱚᱠᱟ ᱞᱮᱠᱟᱛᱮ ᱯᱩᱴᱩᱡ ᱠᱟᱛᱮ ᱦᱮᱡ ᱮᱱᱟᱭ᱾ ᱛᱚ ᱢᱟᱱᱥᱤᱝ ᱫᱚ ᱛᱮ ᱟᱨ ᱦᱮᱡ ᱠᱟᱛᱮ ᱛᱷᱟᱱᱟ ᱨᱮ FIR ᱠᱮᱫᱟᱭ᱾ ᱟᱨ ᱚᱱᱟ ᱵᱤᱪ ᱨᱮ ᱦᱚᱲ ᱪᱮᱫ ᱢᱮᱱᱟ? ᱤᱧ ᱢᱟ ᱡᱟᱛᱟᱠ ᱥᱟᱞᱴᱟᱣ ᱤᱧ ᱢᱮᱱᱫᱟ ᱠᱤ ᱵᱟᱝ, ᱱᱚᱰᱮ ᱟᱵᱚ ᱥᱚᱢᱟᱡᱽ ᱨᱮᱵᱚᱱ ᱥᱟᱞᱴᱟᱣ, ᱚᱱᱟ ᱵᱤᱪ ᱨᱮ ᱩᱱᱠᱤᱱ ᱢᱟᱢᱞᱟ ᱩᱱᱠᱤᱱ ᱵᱟᱲᱦᱟᱣ ᱠᱮᱫᱟ᱾ ᱟᱨ ᱵᱟᱲᱟᱭ ᱦᱚᱪᱚ ᱠᱟᱛᱮ ᱵᱟᱝ ᱛᱮᱢ ᱪᱮᱫ ᱮᱢ ᱢᱮᱱ ᱫᱟᱲᱮᱭᱟᱜᱼᱟ᱾ ᱟᱪᱪᱷᱟ, ᱴᱷᱤᱠ ᱜᱮᱭᱟ ᱯᱟᱨᱜᱟᱱᱟ ᱵᱟᱵᱟ, ᱱᱚᱰᱮ ᱱᱟᱦᱟᱜ ᱤᱭᱟᱹᱭᱮᱱᱟ, ᱥᱟᱞᱴᱟᱣᱱᱟ, ᱵᱚᱞᱮ ᱡᱟᱦᱟᱸ ᱨᱮᱜᱮ ᱥᱟᱞᱴᱟᱣᱮᱱ ᱮᱱᱦᱚᱸ ᱚᱱᱟ ᱡᱟᱦᱟᱸ ᱢᱟᱢᱞᱟ ᱛᱟᱦᱮᱸ ᱠᱟᱱᱟ, ᱚᱱᱟ ᱥᱟᱞᱴᱟᱣᱱᱟ᱾ ᱦᱮᱸ, ᱡᱟᱹᱨᱩᱲ᱾ ᱟᱫᱚ ᱪᱮᱫ ᱞᱮᱠᱟ ᱱᱚᱣᱟ ᱟᱵᱚᱣᱟᱜ, ᱵᱚᱞᱮ ᱚᱠᱟ ᱱᱚᱝᱠᱟᱱᱟᱜ ᱢᱟᱢᱞᱟ ᱵᱤᱪᱟᱹᱨ ᱦᱩᱭᱩᱜᱼᱟ, ᱟᱫᱚ ᱱᱚᱝᱠᱟ ᱛᱷᱟᱱᱟ ᱨᱮ ᱡᱩᱛᱩᱜ ᱠᱟᱱᱟ ᱥᱮ ᱪᱮᱫ ᱞᱮᱠᱟ? ᱵᱟᱝ, ᱵᱟᱝ, ᱱᱚᱣᱟ ᱠᱟᱛᱷᱟ ᱫᱚ ᱫᱮᱠᱷᱚ, ᱥᱚᱵᱥᱮ ᱯᱟᱦᱞᱮ ᱢᱟᱱᱮ ᱚᱱᱟ ᱠᱷᱮᱛᱮ ᱪᱮᱫ ᱠᱷᱮᱛᱮ ᱢᱟᱹᱡᱷᱤ ᱢᱟᱦᱟᱛᱚ ᱵᱟᱵᱟ ᱠᱚᱠᱚ ᱵᱮᱱᱟᱣ ᱠᱟᱱᱟ ᱥᱮ ᱵᱟᱝ ᱫᱤᱥᱟ ᱯᱟᱨᱜᱟᱱᱟ ᱠᱚ, ᱢᱟᱱᱮ ᱢᱟ ᱟᱯᱟᱥ ᱨᱮ ᱟᱵᱚ ᱥᱟᱞᱴᱟᱣ ᱥᱮ᱾ ᱞᱮᱠᱤᱱ ᱱᱩᱠᱩ ᱵᱤᱵᱟᱫ ᱠᱚ ᱵᱟᱲᱦᱟᱣ ᱠᱮᱫᱟ, ᱵᱤᱱᱟᱹ ᱵᱩᱡᱷᱟᱹᱣ ᱵᱩᱡᱽ ᱛᱮᱠᱚ ᱩᱱᱠᱩ ᱟᱜᱮ ᱠᱚ ᱵᱟᱲᱦᱟᱣ ᱠᱮᱫᱟ᱾ ᱚᱸᱰᱮ ᱢᱟ ᱮᱱᱛᱮ ᱩᱱᱠᱤᱱ ᱵᱩᱛᱨᱩ ᱢᱟ ᱜᱟᱹᱞᱛᱤ ᱢᱟ ᱢᱮᱱᱟᱜ ᱛᱟᱹᱠᱤᱱ ᱜᱮ᱾ ᱟᱪᱪᱷᱟ, ᱱᱚᱣᱟ ᱨᱮ ᱟᱢ ᱪᱮᱫ ᱮᱢ ᱢᱮᱛᱟ ᱠᱚᱣᱟ ᱟᱨᱦᱚᱸ ᱨᱮᱱ ᱧᱮᱧᱮᱞ ᱠᱟᱱᱟ ᱠᱚ ᱟᱜᱟᱞ ᱵᱟᱜᱟᱞ ᱨᱮᱱ ᱟᱛᱳ ᱟᱰᱮ ᱯᱟᱥᱮ ᱠᱚᱨᱮ, ᱱᱚᱣᱟ ᱨᱮ ᱪᱮᱫ ᱮᱢ ᱢᱮᱛᱟ ᱠᱚᱣᱟ, ᱵᱚᱞᱮ ᱪᱮᱫ ᱞᱮᱠᱟ ᱱᱚᱝᱠᱟᱱᱟᱜ ᱛᱷᱟᱱᱟ ᱨᱮ ᱦᱤᱡᱩᱜ ᱡᱟᱹᱨᱩᱲ ᱥᱮ ᱟᱞᱚ ᱦᱩᱭᱩᱜ? ᱚᱱᱟ ᱫᱚ ᱵᱟᱝ, ᱫᱮᱠᱷᱚ, ᱱᱚᱣᱟ ᱫᱚ ᱦᱟᱸᱜ ᱡᱮᱥᱮ ᱱᱩᱠᱩ ᱱᱟᱦᱟᱜ ᱫᱤᱥᱚᱢ ᱦᱚᱲ ᱠᱚ ᱧᱮᱧᱮᱞ ᱠᱟᱱᱟ, ᱟᱫᱚ ᱱᱩᱠᱩ ᱱᱟᱦᱟᱜ ᱪᱮᱫ ᱮᱢ ᱢᱮᱛᱟ ᱠᱚᱣᱟ? ᱦᱮᱸ, ᱱᱚᱝᱠᱟ ᱱᱚᱣᱟ ᱫᱚ ᱱᱚᱣᱟ ᱠᱟᱛᱷᱟ ᱠᱟᱱᱟ, ᱡᱮᱥᱮ ᱱᱤᱛᱚᱝ ᱤᱧ ᱥᱟᱢᱡᱷᱟᱣ ᱠᱤᱱᱟ ᱠᱤ ᱫᱮᱠᱷᱚ, ᱛᱷᱟᱱᱟ ᱨᱮ ᱪᱮᱫ ᱫᱤᱠᱠᱟᱛ ᱦᱩᱭᱩᱜ ᱠᱟᱱᱟ? ᱟᱜᱟᱨ ᱟᱵᱚ ᱫᱚ ᱫᱮᱠᱷᱚ, ᱟᱵᱚ ᱦᱚᱲ ᱦᱚᱯᱚᱱ ᱥᱟᱱᱛᱟᱲ ᱫᱚ ᱡᱟᱦᱟᱸ ᱛᱟᱠ ᱢᱩᱠᱷᱤᱛ ᱵᱚᱱ ᱠᱟᱹᱢᱤᱭᱟ, ᱡᱚᱫᱤ ᱫᱚ ᱠᱟᱜᱚᱡᱽ ᱯᱟᱛᱟᱨ ᱫᱚ ᱵᱟᱵᱚᱱ ᱠᱟᱹᱢᱤᱭᱟ, ᱠᱚᱭ ᱵᱷᱤ ᱟᱵᱚ ᱥᱟᱱᱛᱟᱲ ᱵᱚᱱ ᱯᱷᱟᱥ ᱨᱮ, ᱯᱟᱦᱞᱮ ᱢᱩᱠᱷᱤᱛ ᱯᱷᱟᱥ ᱨᱮᱜᱮ, ᱛᱚᱵ ᱡᱟᱫᱟ ᱢᱮᱴᱟᱨ ᱵᱟᱲᱟ ᱛᱟᱵ ᱵᱚᱱ ᱥᱮ ᱠᱟᱜᱚᱡᱽ ᱫᱚᱵᱚᱱ ᱵᱚᱱᱟ ᱟᱵᱚ ᱥᱟᱱᱛᱟᱲ ᱨᱮᱫᱚ᱾ ᱞᱮᱠᱤᱱ ᱢᱟᱱᱮ ᱥᱮ ᱱᱚᱰᱮ ᱛᱷᱟᱱᱟ ᱨᱮ ᱦᱮᱡ ᱠᱷᱟᱱ ᱫᱚ ᱚᱱᱟ ᱠᱟᱜᱚᱡᱽ ᱯᱟᱛᱟᱨ ᱵᱮᱱᱟᱣ, ᱞᱮᱠᱤᱱ ᱱᱤᱱᱟᱹᱜ ᱢᱮᱱᱟᱜᱼᱟ ᱠᱤ ᱟᱭᱤᱱ ᱨᱮ ᱱᱚᱝᱠᱟ ᱥᱟᱢᱡᱷᱟᱣ ᱠᱤᱱᱟ ᱠᱤ ᱵᱟᱝ ᱱᱚᱝᱠᱟ ᱱᱚᱝᱠᱟ ᱜᱟᱹᱞᱛᱤ ᱟᱞᱚᱵᱮᱱ ᱠᱟᱹᱢᱤᱭᱟ᱾ ᱱᱩᱠᱤᱱ ᱢᱟ ᱱᱚᱝᱠᱟ ᱵᱟᱝ ᱞᱟᱦᱟ ᱥᱟᱸᱫᱮᱥ ᱮᱢᱟ ᱠᱚ ᱢᱮ ᱵᱚᱞᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱱᱩᱭ ᱯᱟᱨᱜᱟᱱᱟ ᱵᱟᱵᱟᱭ ᱛᱟᱦᱮᱸ ᱠᱟᱱᱟ᱾ ᱟᱨ ᱱᱤᱛᱚᱜ ᱱᱟᱦᱟᱜ ᱱᱚᱰᱮ ᱟᱨᱦᱚᱸ ᱚᱱᱠᱟ ᱜᱮ ᱢᱟᱱᱚᱛᱟᱱ ᱦᱚᱲ ᱢᱮᱱᱟᱭᱟ, ᱟᱫᱚ ᱩᱱᱤ ᱥᱟᱶ ᱢᱤᱫ ᱵᱟᱨ ᱟᱨᱦᱚᱸ ᱠᱟᱛᱷᱟ ᱵᱚᱱ ᱠᱩᱯᱩᱞᱤ ᱨᱚᱯᱚᱲᱟ᱾ ᱛᱚᱵᱮ ᱡᱚᱦᱟᱨ ᱜᱮ ᱢᱟᱦᱟᱥᱚᱭ᱾ ᱦᱮᱸ, ᱡᱚᱦᱟᱨ ᱜᱮ᱾ ᱟᱫᱚ ᱡᱚᱛᱚ ᱠᱷᱚᱡ ᱢᱟᱲᱟᱝ ᱨᱮ ᱟᱢᱟᱜ ᱩᱯᱨᱩᱢ ᱞᱟᱹᱭ ᱞᱮᱢ᱾ ᱦᱮᱸ, ᱟᱫᱚ ᱤᱧ ᱱᱚᱣᱟ ᱪᱮᱱᱮᱞ ᱠᱮ ᱢᱟᱫᱷᱭᱚᱢ ᱛᱮ ᱡᱚᱛᱚ ᱫᱩᱨ ᱫᱟᱨᱟᱡᱽ ᱨᱮᱱ ᱡᱤᱛᱱᱟ ᱥᱟᱱᱛᱟᱲ ᱦᱚᱯᱚᱱ, ᱚᱱᱟ ᱡᱚᱛᱚᱧ ᱥᱟᱸᱫᱮᱥᱤᱧ ᱮᱢᱚᱜ ᱠᱟᱱ ᱛᱟᱵᱚᱱᱟ᱾ ᱵᱚᱞᱮ ᱤᱧᱟᱹᱜ ᱯᱚᱨᱤᱪᱚᱭ ᱫᱚ ᱠᱟᱱ ᱛᱤᱧᱟᱹ ᱠᱟᱞᱫᱮᱵ ᱦᱟᱸᱥᱫᱟ ᱩᱯ ᱨᱟᱡᱽᱠᱩᱢᱟᱨ ᱦᱟᱸᱥᱫᱟ, ᱦᱮᱸ᱾ ᱟᱨ ᱤᱧ ᱫᱚ ᱜᱤᱨᱤᱥᱛᱷᱤ ᱢᱟ ᱟᱵᱚ ᱠᱟᱱ ᱛᱟᱵᱚᱱ ᱜᱮ ᱯᱮᱥᱟ ᱢᱟ, ᱚᱱᱟ ᱠᱷᱚᱱ ᱠᱩᱪ ᱨᱟᱡᱽᱱᱤᱛᱤᱠ ᱠᱷᱮᱛᱨᱮ ᱦᱚᱸ ᱢᱤᱱᱟᱹᱧ ᱜᱮᱭᱟ᱾ ᱟᱨ ᱠᱟᱨᱤᱵ ᱠᱟᱨᱤᱵ ᱫᱚ ᱵᱤᱥᱮᱥ ᱫᱚ ᱵᱟᱝ, ᱢᱟᱱᱮ ᱟᱵᱚ ᱥᱟᱱᱛᱟᱲ ᱥᱚᱢᱟᱡᱽ ᱫᱚ ᱚᱱᱮ ᱫᱩᱢᱠᱟ ᱯᱚᱨᱢᱚᱱᱰᱚᱞ ᱠᱚᱥᱮᱫ ᱦᱚᱸᱧ ᱫᱟᱬᱟ ᱵᱟᱲᱟ ᱟᱠᱟᱫ ᱛᱟᱵᱚᱱ ᱜᱮᱭᱟ, ᱥᱮ ᱚᱱᱛᱮᱱᱟᱜ ᱟᱹᱰᱤ ᱪᱤᱞᱤ ᱦᱚᱸᱧ ᱧᱮᱞ ᱟᱠᱟᱫ ᱜᱮᱭᱟ᱾ ᱟᱹᱰᱤ ᱟᱵᱚ ᱥᱟᱱᱛᱟᱲ ᱦᱚᱯᱚᱱᱟᱜ ᱫᱚ ᱵᱚᱞᱮ ᱱᱮᱭᱟᱭ ᱯᱨᱤᱭᱮ ᱛᱮ ᱟᱵᱚ ᱥᱟᱛᱷ ᱵᱚᱱ ᱛᱟᱦᱮᱱᱟ ᱟᱨ ᱱᱮᱭᱟᱭ ᱯᱨᱤᱭᱮ ᱜᱮ ᱟᱵᱚ ᱵᱚᱱ ᱜᱚᱲᱚᱣᱟᱜ ᱵᱚᱱ᱾ ᱟᱫᱚ ᱱᱮᱭᱟᱭ ᱯᱨᱤᱭᱮ ᱫᱚ ᱪᱮᱫ ᱦᱩᱭᱱᱟ, ᱡᱮᱥᱮ ᱮᱱᱟᱱ ᱠᱷᱚᱱ ᱡᱮ ᱟᱹᱰᱤᱪᱟᱹᱞᱤ ᱟᱵᱚ ᱢᱟᱦᱟᱛᱚ ᱠᱚ ᱦᱮᱱᱟᱜ ᱠᱚᱛᱟ ᱵᱚᱱ ᱟᱛᱳ ᱨᱮᱱ, ᱯᱟᱨᱟᱱᱤᱠ ᱠᱚ ᱦᱮᱱᱟᱜ ᱠᱚᱛᱟ ᱵᱚᱱ ᱟᱛᱳ ᱨᱮᱱ, ᱡᱚᱜᱽ ᱢᱟᱦᱟᱛᱚ ᱠᱚ, ᱜᱚᱰᱮᱛ ᱠᱚ ᱦᱮᱱᱟᱜ ᱠᱚᱛᱟ ᱵᱚᱱ ᱟᱛᱳ ᱨᱮᱱ᱾ ᱛᱚ ᱵᱚᱞᱮ ᱡᱚ ᱵᱷᱤ ᱪᱷᱳᱴᱟ ᱢᱳᱴᱟ ᱵᱤᱵᱟᱫ ᱨᱮᱫᱚ ᱯᱟᱦᱞᱮ ᱟᱛᱳ ᱨᱮᱱᱟᱜ ᱵᱤᱵᱟᱫ ᱨᱮᱫᱚ ᱱᱩᱠᱩ ᱵᱚᱱ ᱠᱷᱚᱡᱽ ᱠᱚᱣᱟ, ᱤᱱᱟᱹ ᱵᱟᱫ ᱢᱟᱱᱮ ᱡᱚ ᱵᱷᱤ ᱡᱟᱦᱟᱸᱭ ᱥᱟᱶ ᱛᱮᱜᱮ ᱡᱚ ᱡᱟᱦᱟᱱᱟᱜ ᱵᱤᱵᱟᱫ ᱛᱟᱦᱮᱱ ᱠᱷᱟᱡ ᱫᱚᱵᱚᱱ ᱟᱯᱚᱥ ᱨᱮᱵᱚᱱ ᱱᱤᱯᱴᱟᱨᱟᱭᱟ᱾ ᱫᱮᱠᱷᱚ, ᱟᱢᱟᱜ ᱜᱟᱹᱞᱛᱤ ᱦᱮᱱᱟᱜ ᱠᱷᱟᱡ ᱟᱢ ᱦᱚᱸ ᱴᱟ ᱞᱮ ᱥᱟᱢᱡᱷᱟᱣ ᱠᱚᱣᱟ, ᱱᱩᱭᱟᱜ ᱜᱟᱹᱞᱛᱤ ᱠᱷᱟᱱ ᱱᱩᱭ ᱦᱚᱸᱞᱮ ᱥᱟᱢᱡᱷᱟᱣ ᱠᱟᱭᱟ᱾ ᱟᱨ ᱚᱱᱠᱟ ᱛᱮᱦᱮᱧ ᱱᱚᱭᱥᱟ ᱦᱩᱭᱱᱟ ᱡᱮ ᱠᱤᱱ ᱵᱚᱭᱦᱟ ᱨᱮᱱᱟᱜ ᱵᱤᱵᱟᱫ ᱜᱮ ᱛᱟᱦᱮᱸ ᱠᱟᱱᱟ, ᱟᱨ ᱠᱷᱩᱫ ᱤᱧ ᱨᱮᱱ ᱵᱷᱟᱹᱜᱽᱱᱟᱹ ᱠᱚᱲᱟ ᱠᱤᱱ ᱛᱟᱦᱮᱸ ᱠᱟᱱᱟ, ᱮᱴᱟᱜ ᱫᱚ ᱵᱟᱹᱠᱤᱱ ᱛᱟᱦᱮᱸ ᱠᱟᱱᱟ᱾ ᱞᱮᱠᱤᱱ ᱢᱮᱱᱠᱷᱟᱱ ᱤᱧ ᱠᱟᱵᱷᱤ ᱠᱟᱵᱷᱤ ᱢᱟᱱᱮ ᱱᱚᱰᱮ ᱡᱮᱭᱥᱮ ᱠᱟᱹᱨᱢᱤ ᱠᱚ ᱟᱛᱳ ᱨᱮᱱ ᱠᱟᱱ ᱜᱤᱭᱟᱹᱧ, ᱟᱨ ᱤᱧ ᱢᱟ ᱩᱱᱤᱧ ᱞᱟᱹᱭ ᱠᱮᱫ ᱤᱧᱟᱹᱝ ᱯᱚᱨᱤᱪᱚᱭ ᱢᱟ ᱡᱤᱞᱟᱹ ᱢᱟ ᱠᱚᱰᱨᱚᱢᱟ ᱠᱟᱱ ᱜᱮ, ᱞᱮᱠᱤᱱ ᱚᱱᱟ ᱚᱠᱛᱮ ᱨᱮ ᱤᱧ ᱵᱟᱹᱧ ᱛᱟᱦᱮᱸ ᱠᱟᱱᱟ, ᱞᱮᱠᱤᱱ ᱛᱷᱚᱲᱟ ᱜᱟᱱ ᱠᱩᱪ ᱫᱟᱬᱟᱱ ᱠᱟᱱ ᱦᱚᱲ ᱠᱟᱹᱱᱟᱹᱧ, ᱢᱟᱱᱮ ᱥᱟᱱᱟᱢ ᱥᱮᱫ ᱧᱮᱧᱮᱞ ᱦᱩᱭᱩᱜᱼᱟ, ᱠᱟᱵᱷᱤ ᱠᱟᱵᱷᱤ ᱚᱱᱠᱟ ᱡᱟᱹᱨᱩᱲ ᱯᱟᱲᱟᱣ ᱞᱮᱱᱠᱷᱟᱱ ᱚᱱᱛᱮ ᱦᱚᱸ ᱥᱮᱱᱚᱜ ᱦᱩᱭᱩᱜᱼᱟ᱾ ᱛᱚ ᱚᱱᱟ ᱴᱟᱭᱤᱢ ᱨᱤᱧ ᱦᱮᱡ ᱮᱱᱟ, ᱛᱚ ᱱᱩᱭ ᱛᱟᱹᱞᱤᱧ ᱥᱚᱸᱜᱮ ᱛᱮᱜᱮ ᱞᱤᱧ ᱯᱟᱨᱜᱟᱱᱟ ᱵᱟᱵᱟᱭ ᱱᱩᱭ ᱢᱤᱫ ᱜᱮᱞᱤᱧ ᱦᱮᱡ ᱮᱱᱟ᱾ ᱛᱚ ᱦᱮᱡ ᱮᱱ ᱠᱷᱟᱱ ᱛᱚ ᱚᱱᱟ ᱵᱟᱫ ᱥᱟᱹᱨᱤ ᱜᱮ ᱤᱧ ᱵᱷᱟᱹᱜᱽᱱᱟᱹ ᱠᱚᱲᱟ ᱥᱮᱱ ᱮᱱᱟᱭ ᱤᱧᱟᱹᱝ ᱚᱲᱟᱜ ᱨᱮ᱾ ᱛᱚ ᱥᱮᱱ ᱮᱱ ᱠᱷᱟᱱ ᱛᱚ ᱚᱸᱰᱮ ᱜᱮ ᱟᱫᱚ ᱱᱩᱭ ᱫᱚᱧ ᱢᱮᱛᱟᱭ ᱠᱟᱱ ᱜᱮᱭᱟ, ᱵᱮᱴᱟ, ᱡᱚ ᱵᱷᱤ ᱵᱟᱫ ᱵᱤᱵᱟᱫ ᱦᱩᱭ ᱠᱟᱱ ᱠᱷᱟᱡ ᱫᱚᱵᱮᱱ ᱫᱟᱞ ᱛᱷᱟᱯᱟᱭᱮᱱᱟ ᱵᱮᱱ, ᱟᱵᱮᱱᱟᱜ ᱜᱮᱛᱚ, ᱦᱮᱸ᱾ ᱞᱮᱠᱤᱱ ᱢᱮᱱᱠᱷᱟᱱ ᱚᱸᱰᱮ ᱨᱮᱱ ᱟᱛᱳ ᱢᱟᱦᱟᱛᱚ ᱠᱚ ᱵᱟᱲᱟᱭ ᱦᱚᱪᱚ ᱠᱮᱫ ᱠᱚᱣᱟ ᱵᱮᱱ, ᱤᱧ ᱵᱟᱲᱟᱭ ᱦᱚᱪᱚ ᱠᱟᱜ ᱜᱮᱭᱟ᱾ ᱟᱨ ᱤᱱᱟᱹᱜ ᱢᱮᱱ ᱛᱮᱜᱮ ᱦᱤᱱᱟᱹᱧᱟ, ᱤᱱᱟᱹᱜ ᱠᱟᱛᱷᱟ ᱛᱮᱜᱮ ᱦᱤᱱᱟᱹᱧᱟ, ᱤᱱᱟᱹ ᱵᱟᱫ ᱨᱮᱜᱮ ᱢᱮᱛᱟᱭ ᱠᱟᱱᱟ, ᱮᱴᱟᱜ ᱩᱱᱤ ᱛᱚᱞ ᱠᱟᱫ ᱠᱷᱟᱡ ᱵᱚᱞᱮ ᱢᱟ ᱨᱟᱲᱟ ᱠᱟᱭ ᱯᱮ, ᱟᱨ ᱢᱟᱦᱟᱛᱚ ᱡᱤᱢᱟᱹᱣ ᱠᱚᱢ, ᱤᱧ ᱦᱤᱡᱩᱜ ᱠᱟᱱ ᱜᱮᱭᱟᱞᱤᱧ, ᱦᱮᱸ᱾ ᱛᱚ ᱟᱹᱞᱤᱧ ᱦᱤᱡᱩᱜ ᱠᱷᱚᱱ ᱯᱟᱹᱦᱞᱮ ᱨᱮᱜᱮ, ᱢᱟᱱᱮ ᱚᱱᱟ ᱠᱷᱚᱱ ᱞᱟᱦᱟ ᱤᱧ ᱨᱚᱲ ᱛᱮᱜᱮ ᱦᱤᱱᱟᱹᱧᱟ, ᱮᱴᱟᱜ ᱟᱜᱟᱨ ᱠᱟᱹᱦᱤ ᱟᱜᱟᱨ ᱢᱤᱥᱴᱮᱠ ᱞᱮᱠᱷᱟᱡ, ᱩᱱᱤ ᱜᱤᱫᱽᱨᱟᱹ ᱯᱩᱴᱩᱡ ᱞᱮᱱᱠᱷᱟᱡ, ᱩᱱᱤ ᱠᱟᱹᱦᱤ ᱛᱷᱟᱱᱟᱭ ᱪᱟᱞᱟᱣ ᱞᱮᱱᱠᱷᱟᱡ, ᱛᱚ ᱚᱱᱟ ᱢᱟᱢᱞᱟ ᱵᱟᱲᱦᱟᱜᱼᱟ᱾ ᱚᱱᱟ ᱠᱷᱟᱹᱛᱤᱨ ᱛᱮ ᱢᱟᱱᱮ ᱟᱛᱳ ᱨᱮᱱ ᱦᱮᱱᱟᱜ ᱠᱚᱣᱟ, ᱩᱱᱠᱩ ᱡᱤᱢᱟᱹᱣ ᱠᱚᱢ᱾ ᱟᱫᱚ ᱤᱧᱟᱹᱝ ᱢᱟ ᱤᱱᱟᱹᱜ ᱞᱟᱹᱭ ᱛᱮᱜᱮ ᱫᱟᱨ, ᱟᱛᱳ ᱨᱮᱱ ᱦᱚᱸ ᱵᱟᱭ ᱡᱤᱢᱟᱹᱣ ᱫᱟᱲᱮᱭᱟᱜ ᱠᱚᱣᱟ᱾ ᱚᱱᱟ ᱵᱤᱪ ᱨᱮ ᱥᱟᱹᱨᱤ ᱜᱮ ᱩᱱᱤ ᱯᱩᱴᱩᱡ ᱮᱱᱟᱭ ᱪᱚᱝ, ᱮᱱᱛᱮ ᱠᱚ ᱨᱟᱲᱟ ᱠᱮᱫᱮ ᱠᱚ ᱟᱠᱚ ᱯᱚᱨᱤᱵᱟᱨ ᱜᱮ, ᱮᱱᱛᱮ ᱟᱹᱠᱤᱱ ᱯᱚᱨᱤᱵᱟᱨ ᱜᱮ, ᱛᱚ ᱩᱱᱠᱤᱱ ᱛᱷᱟᱱᱟ ᱠᱤᱱ ᱦᱮᱡ ᱮᱱᱟ᱾ ᱛᱚ ᱟᱹᱞᱤᱧ ᱦᱚᱸ ᱦᱤᱡᱩᱜ ᱛᱮᱜᱮ ᱦᱮᱱᱟᱜ ᱞᱤᱧ, ᱛᱟᱵ ᱛᱟᱠ ᱢᱟ ᱛᱷᱟᱱᱟ ᱯᱟᱨᱣᱟᱨᱤ ᱢᱟᱭ ᱪᱟᱞᱟᱣ ᱮᱱᱟᱭ᱾ ᱪᱟᱞᱟᱣ ᱮᱱ ᱠᱷᱟᱡ ᱛᱚ ᱢᱟᱞᱮ ᱩᱱᱤ ᱦᱮᱱᱰ ᱳᱵᱷᱟᱨ ᱠᱮᱫᱮᱭᱟ᱾ ᱦᱮᱱᱰ ᱳᱵᱷᱟᱨ ᱠᱮᱫ ᱢᱟᱱᱮ ᱛᱚ ᱯᱨᱚᱥᱟᱥᱚᱱᱤᱠ ᱨᱮᱫᱚ ᱟᱜᱟᱨ ᱠᱟᱢ ᱨᱮ ᱟᱜᱟᱨ ᱫᱟᱠᱷᱟᱞ ᱟᱱᱫᱟᱡᱮᱫ ᱠᱟᱱ ᱠᱷᱟᱡ ᱫᱚ ᱠᱟᱵᱷᱤ ᱠᱟᱵᱷᱤ ᱥᱚᱢᱟᱡᱽ ᱨᱮᱱ ᱡᱟᱦᱟᱸ ᱛᱤᱱᱟᱹᱜ ᱞᱟᱦᱟ ᱛᱤ ᱦᱚᱲ ᱠᱟᱱᱟᱢ, ᱡᱟᱦᱟᱸ ᱛᱤᱱᱟᱹᱜ ᱢᱟᱢᱟ ᱠᱟᱱᱟᱢ, ᱡᱟᱦᱟᱸ ᱠᱩᱪᱷᱩ ᱠᱟᱱᱟᱢ, ᱞᱮᱠᱤᱱ ᱢᱮᱱᱠᱷᱟᱱ ᱚᱸᱰᱮ ᱯᱨᱚᱥᱟᱥᱚᱱᱤᱠᱟᱜ ᱦᱚᱸ ᱠᱩᱪ ᱠᱟᱛᱷᱟ ᱫᱚ ᱫᱚᱦᱚ ᱫᱚ ᱦᱩᱭᱩᱜ ᱜᱮᱭᱟ᱾ ᱛᱚ ᱩᱱᱤ ᱞᱟᱥᱴ ᱨᱮ ᱯᱨᱚᱥᱟᱥᱚᱱᱤᱧ ᱢᱮᱛᱟᱜ ᱠᱚᱣᱟ, ᱟᱪᱪᱷᱟ ᱴᱷᱤᱠ ᱜᱮᱭᱟ, ᱤᱫᱤᱭ ᱯᱮ, ᱵᱚᱞᱮ ᱫᱟᱞ ᱠᱚᱫᱚ ᱟᱞᱚᱯᱮ ᱵᱮᱱᱟᱣᱟ, ᱢᱟ ᱴᱷᱤᱠ ᱜᱮᱭᱟ᱾ ᱟᱫᱚ ᱯᱨᱚᱥᱟᱥᱚᱱ ᱦᱚᱸ ᱠᱚ ᱢᱮᱱ ᱠᱮᱫᱟ ᱠᱤ ᱪᱟᱞᱤᱭᱮ ᱴᱷᱤᱠ ᱦᱮ ᱞᱮ ᱡᱟ, ᱤᱫᱤᱭᱮᱫᱮ ᱠᱟᱱ ᱜᱮᱭᱟᱞᱮ, ᱞᱮᱠᱤᱱ ᱢᱮᱱᱠᱷᱟᱱ ᱵᱚᱞᱮ ᱢᱟ ᱟᱯᱮ ᱦᱚᱸ ᱦᱤᱡᱩᱜ ᱯᱮ, ᱛᱮᱦᱮᱧ ᱫᱚ ᱵᱟᱝ, ᱜᱟᱯᱟ ᱦᱤᱡᱩᱜ ᱯᱮ᱾ ᱪᱚᱞᱮ ᱟᱪᱪᱷᱟ, ᱜᱟᱯᱟ ᱠᱷᱟᱡ ᱜᱟᱯᱟ ᱜᱮ, ᱞᱮᱠᱤᱱ ᱢᱮᱱᱠᱷᱟᱱ ᱫᱚ ᱵᱚᱞᱮ ᱱᱟᱭ ᱱᱟᱯᱟᱭ ᱛᱮ ᱡᱮᱱᱚ ᱠᱟᱛᱷᱟ ᱦᱮᱱᱟᱜ, ᱡᱚᱛᱚ ᱢᱤᱞᱟᱹᱣ ᱠᱟᱛᱮ ᱥᱮ ᱟᱛᱳ ᱨᱮᱱ ᱥᱚᱢᱟᱡᱽ ᱠᱚ ᱞᱟᱹᱭ ᱠᱟᱛᱮ ᱠᱷᱚᱡᱽ ᱠᱚᱯᱮ, ᱟᱞᱮ ᱞᱮ ᱦᱤᱡᱩᱜ ᱜᱮᱭᱟᱞᱮ᱾ ᱛᱚ ᱥᱟᱹᱨᱤ ᱜᱮ ᱫᱚ ᱩᱱ ᱦᱤᱞᱳᱜ ᱢᱟ ᱵᱟᱨ ᱯᱮ ᱫᱤᱱ ᱞᱟᱦᱟ ᱨᱮᱱᱟᱜ ᱠᱟᱛᱷᱟ ᱠᱟᱱᱟ, ᱞᱮᱠᱤᱱ ᱢᱮᱱᱠᱷᱟᱱ ᱦᱤᱡᱩᱜ ᱦᱩᱭᱱᱟ ᱛᱮᱦᱮᱧ, ᱢᱟᱱᱮ ᱱᱚᱜᱼᱚᱭ ᱛᱷᱟᱱᱟ ᱨᱮᱵᱚᱱ ᱯᱟᱴᱟ ᱪᱷᱮᱯ ᱠᱮᱫᱟ᱾ ᱛᱚ ᱯᱟᱴᱟ ᱪᱷᱮᱯ ᱮᱱ ᱠᱷᱟᱡ ᱫᱚ ᱵᱟᱱᱟ ᱦᱚᱲ ᱜᱮ ᱥᱟᱶ ᱛᱮᱜᱮ ᱡᱚ ᱥᱟᱱᱛᱤ ᱥᱟᱶ ᱢᱟᱱᱮ ᱵᱚᱱ ᱢᱮᱛᱟᱜ ᱠᱤᱱᱟ ᱵᱚᱞᱮ, ᱫᱮᱠᱷᱚ, ᱡᱮᱞᱮᱠᱟ ᱵᱚᱭᱦᱟ ᱵᱮᱱ ᱛᱟᱦᱮᱱᱟ, ᱵᱚᱭᱦᱟ ᱞᱮᱠᱟ ᱛᱟᱦᱮᱱ ᱢᱮ᱾ ᱟᱨ ᱡᱚ ᱵᱷᱤ ᱟᱵᱮᱱ ᱛᱟᱯᱟᱢ ᱡᱷᱟᱜᱽᱲᱟ ᱛᱟᱦᱮᱸ ᱠᱟᱱ ᱛᱟᱵᱚᱱᱟ, ᱯᱟᱹᱦᱤᱞ ᱢᱟ ᱥᱟᱹᱨᱤ ᱜᱮ ᱪᱟᱯᱟᱠᱟᱞ ᱨᱮᱱᱟᱜ ᱠᱟᱱ ᱜᱮ᱾ ᱪᱟᱯᱟᱠᱟᱞ ᱠᱷᱚᱱ ᱵᱟᱫ ᱨᱮ ᱡᱮ ᱚᱱᱟ ᱜᱤᱫᱟᱹᱨ ᱠᱚ ᱥᱟᱱᱟᱢ ᱯᱟᱨᱜᱟᱱᱟᱭ ᱞᱟᱹᱭ ᱟᱠᱟᱫ ᱵᱚᱱ ᱜᱮ, ᱚᱱᱟ ᱵᱟᱫ ᱨᱮ ᱟᱨᱦᱚᱸ ᱰᱟᱹᱱ ᱵᱷᱩᱛ ᱨᱮᱱᱟᱜ ᱛᱷᱚᱲᱟ ᱜᱟᱱ ᱥᱚᱢᱚᱥᱥᱟ ᱦᱮᱡ ᱮᱱᱟ, ᱛᱚ ᱨᱚᱲ ᱨᱚᱲ ᱛᱮ ᱵᱮᱱᱟᱣ ᱮᱱᱟ, ᱦᱮᱸ ᱱᱟ? ᱟᱫᱚ ᱱᱚᱣᱟ ᱠᱚᱫᱚ ᱠᱟᱱ ᱛᱟᱵᱚᱱᱟ ᱚᱥᱤᱪᱪᱷᱟ ᱠᱤᱱᱛᱩ᱾ ᱟᱜᱟᱨ ᱚᱥᱤᱪᱪᱷᱟ ᱦᱮᱱᱟᱜ ᱵᱚᱱᱟ, ᱛᱚᱵᱮ ᱜᱮ ᱱᱚᱣᱟ ᱠᱚᱫᱚ ᱵᱚᱱ, ᱟᱵᱚ ᱫᱚᱵᱚᱱ ᱨᱚᱲᱚᱜ ᱠᱟᱱᱟ᱾ ᱟᱨ ᱵᱟᱝᱠᱷᱟᱱ ᱪᱮᱫ ᱪᱟᱯᱟᱠᱟᱞ? ᱱᱩᱠᱤᱱ ᱵᱚᱭᱦᱟ ᱠᱟᱱ ᱜᱮᱭᱟ ᱠᱤᱱ᱾ ᱟᱨ ᱛᱮᱦᱮᱧ ᱱᱩᱭᱮ ᱥᱟᱹᱠᱲᱤ ᱠᱮᱫ ᱠᱷᱟᱡ ᱫᱚ ᱜᱟᱯᱟ ᱦᱟᱹᱱᱤ ᱦᱚᱸᱭ ᱥᱟᱹᱠᱲᱤ ᱜᱮᱭᱟ᱾ ᱟᱨ ᱜᱤᱫᱟᱹᱨᱟᱜ ᱵᱟᱫ ᱛᱮᱫᱚ ᱨᱚᱲ ᱦᱚᱲ ᱵᱟᱠᱚ ᱛᱟᱯᱟᱢᱟ᱾ ᱤᱧᱟᱹᱜ ᱛᱚᱨᱚᱯ ᱠᱷᱚᱱ ᱡᱚᱛᱚ ᱦᱚᱲ ᱥᱟᱸᱫᱮᱥ ᱱᱚᱣᱟ ᱜᱮ ᱮᱢᱚᱜ ᱠᱟᱱᱟ, ᱵᱚᱞᱮ ᱫᱮᱠᱷᱚ, ᱨᱚᱲᱚ ᱦᱚᱲ ᱜᱤᱫᱟᱹᱨ ᱫᱚ ᱢᱤᱫ ᱴᱷᱮᱡ ᱠᱚ ᱛᱟᱯᱟᱢᱟ ᱟᱨ ᱠᱚ ᱜᱟᱛᱮᱭᱮᱱ ᱜᱮ, ᱞᱮᱠᱤᱱ ᱢᱮᱱᱠᱷᱟᱱ ᱨᱚᱲᱚ ᱦᱚᱲ ᱱᱩᱠᱩᱣᱟᱜ ᱢᱮᱱᱛᱮ ᱵᱟᱵᱚᱱ ᱛᱟᱯᱟᱢᱟ᱾ ᱟᱨ ᱛᱟᱯᱟᱢ ᱮᱱᱟ ᱛᱤᱦᱤᱧ, ᱢᱟᱱ ᱞᱮ ᱡᱮ ᱱᱩᱠᱤᱱ ᱡᱚᱛᱚ ᱤᱧ ᱨᱮᱱ ᱵᱟᱱᱟᱨ ᱵᱷᱟᱹᱜᱽᱱᱟᱹ ᱠᱚᱲᱟ ᱠᱟᱱ ᱜᱮᱭᱟ ᱠᱤᱱ, ᱞᱮᱠᱤᱱ ᱛᱤᱦᱤᱧ ᱵᱩᱡᱷᱟᱹᱣ ᱠᱟᱜ ᱢᱮ ᱛᱤᱱᱟᱹᱜ ᱦᱚᱲ ᱯᱟᱨᱮᱥᱟᱱᱤ ᱦᱩᱭᱱᱟ᱾ ᱢᱟᱱ ᱞᱮ ᱛᱤᱦᱤᱧ ᱢᱟ ᱞᱮ ᱦᱮᱡ ᱮᱱ, ᱚᱱᱟ ᱠᱷᱚᱱ ᱯᱟᱹᱦᱞᱮ ᱨᱮ ᱵᱟᱨ ᱯᱮ ᱫᱤᱱ ᱞᱟᱦᱟ ᱠᱷᱚᱱ ᱩᱱᱠᱩᱣᱟᱜ ᱵᱤᱪ ᱛᱮ ᱪᱩᱞᱦᱟᱹ ᱢᱮᱱᱟ ᱵᱟᱝ ᱡᱩᱞ ᱞᱮᱱᱟ, ᱠᱤᱭᱩᱸᱠᱤ ᱡᱚᱛᱚ ᱨᱮᱱ ᱯᱚᱨᱤᱵᱟᱨ, ᱦᱮᱸ ᱱᱟ, ᱯᱟᱨᱮᱥᱟᱱ ᱠᱚ ᱛᱟᱦᱮᱸ ᱠᱟᱱᱟ᱾ ᱯᱟᱨᱮᱥᱟᱱ ᱡᱤᱛᱱᱟ ᱱᱟᱛᱟ ᱥᱩᱛᱟᱹ ᱠᱚ ᱛᱟᱦᱮᱸ ᱠᱟᱱᱟ, ᱩᱱᱠᱩ ᱯᱟᱨᱮᱥᱟᱱ, ᱡᱤᱛᱱᱟ ᱢᱟᱱᱮ ᱡᱟᱱ ᱯᱟᱦᱪᱟᱱ ᱦᱚᱲ ᱡᱚᱛᱚ ᱯᱟᱨᱮᱥᱟᱱ᱾ ᱟᱨ ᱯᱟᱨᱮᱥᱟᱱ ᱫᱚ ᱥᱟᱹᱨᱤᱜᱮ ᱥᱟᱵᱷᱟᱵᱤᱠ ᱠᱟᱱᱟ, ᱦᱩᱭᱩᱜ ᱜᱮᱭᱟ᱾ ᱚᱲᱟᱜ ᱨᱮ ᱱᱚᱝᱠᱟ ᱦᱩᱭ ᱞᱮᱱᱠᱷᱟᱱ ᱫᱚ ᱪᱤᱠᱟᱹ ᱵᱟᱢ ᱯᱟᱨᱮᱥᱟᱱᱚᱜᱼᱟ? ᱞᱮᱠᱤᱱ ᱟᱪᱪᱷᱟ, ᱴᱷᱤᱠ ᱜᱮᱭᱟ ᱢᱚᱦᱟᱥᱚᱭ, ᱱᱚᱰᱮ ᱠᱟᱛᱷᱟ ᱱᱟᱦᱟᱜ ᱱᱚᱣᱟ ᱠᱟᱱᱟ, ᱡᱮᱭᱥᱮ ᱟᱢᱮᱢ, ᱟᱵᱚᱣᱟᱜ ᱱᱚᱣᱟ ᱚᱠᱟ ᱫᱚ ᱨᱩᱲᱤ ᱯᱨᱚᱛᱷᱟ ᱚᱱᱛᱚᱨᱜᱚᱛ ᱨᱮ ᱯᱟᱲᱟᱜ ᱠᱟᱱᱟ, ᱟᱨ ᱱᱚᱣᱟ ᱨᱮ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜᱼᱟ, ᱟᱨ ᱱᱚᱣᱟ ᱨᱮ ᱟᱵᱚᱣᱟᱜ ᱟᱪᱟᱨ ᱵᱤᱪᱟᱹᱨ ᱦᱚᱸ ᱦᱩᱭᱩᱜ ᱠᱟᱱᱟ, ᱟᱨ ᱟᱵᱚ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱦᱚᱲ ᱠᱟᱱᱟ ᱵᱚᱱ, ᱟᱵᱚᱣᱟᱜ ᱡᱚᱛᱚ ᱥᱟᱥᱚᱱ ᱵᱮᱵᱚᱥᱛᱷᱟ ᱢᱮᱱᱟᱜ ᱛᱟᱵᱚᱱᱟ᱾ ᱟᱫᱚ ᱱᱤᱛᱟᱜ ᱥᱚᱢᱚᱭ ᱨᱮ ᱱᱚᱣᱟ ᱥᱟᱥᱚᱱ ᱵᱮᱵᱚᱥᱛᱷᱟ ᱟᱵᱚᱣᱟᱜ ᱢᱮᱱᱟᱜ ᱛᱩᱞᱩᱡ ᱛᱮᱦᱮᱧ ᱞᱮᱠᱟᱱ ᱰᱮᱴ ᱨᱮ ᱱᱚᱣᱟ ᱛᱷᱟᱱᱟ ᱨᱮ ᱪᱤᱠᱟᱹ ᱛᱮᱵᱚᱱ ᱦᱤᱡᱩᱜ ᱠᱟᱱᱟ? ᱫᱮᱠᱷᱚ, ᱯᱟᱦᱞᱮ ᱟᱵᱚ ᱮᱱᱟᱱ ᱠᱷᱚᱱ ᱜᱮ ᱟᱵᱚᱣᱟᱜ ᱡᱮ ᱚᱱᱟ ᱨᱩᱲᱤ ᱯᱨᱚᱛᱷᱟ ᱨᱮ ᱟᱵᱚᱣᱟᱜ ᱡᱮ ᱢᱮᱱᱟᱜ ᱛᱟᱵᱚᱱᱟ ᱥᱮ, ᱚᱱᱟ ᱠᱟᱛᱷᱟ ᱠᱚ ᱠᱩᱪ ᱠᱩᱪ ᱢᱟᱱᱮ ᱠᱟᱵᱷᱤ ᱠᱟᱵᱷᱤ ᱟᱵᱚ ᱱᱚᱝᱠᱟ ᱦᱮᱱᱟᱜ ᱵᱚᱱᱟ ᱥᱮ, ᱟᱵᱚ ᱥᱚᱢᱟᱡᱽ ᱨᱮᱜᱮ ᱢᱟᱱᱮ ᱵᱤᱪᱩᱞᱤᱭᱟᱹ ᱴᱟᱭᱤᱯ ᱦᱮᱱᱟᱜ ᱵᱚᱱᱟ, ᱯᱩᱨᱟᱹ ᱯᱟᱸᱪ ᱵᱚᱱ ᱦᱟᱛᱟᱣᱟ᱾ ᱦᱮᱸ, ᱵᱟᱹᱲᱤᱡ ᱦᱚᱲ ᱦᱚᱸ ᱢᱟᱱᱮ ᱵᱟᱹᱲᱤᱡ ᱠᱟᱭ ᱥᱮ ᱩᱱᱤ ᱢᱮᱛᱟᱭ ᱡᱮ ᱠᱟᱱᱟ, "ᱱᱚᱰᱮ ᱫᱚ ᱟᱢ ᱫᱚᱢ ᱵᱟᱹᱲᱤᱡ ᱠᱟᱱ ᱛᱟᱢᱟ", ᱦᱮᱸ, ᱞᱮᱠᱤᱱ ᱵᱟᱹᱲᱤᱡ ᱥᱮᱫ ᱵᱚᱱ ᱜᱚᱲᱚᱭᱮᱱ ᱜᱮ᱾ ᱦᱮᱸ᱾ ᱟᱨ ᱩᱱ ᱨᱮᱜᱮ ᱚᱥᱚᱱᱛᱩᱥᱴᱤ ᱡᱟᱦᱟᱸᱭ ᱵᱩᱡᱷᱟᱹᱣᱟᱭ, ᱛᱚ ᱩᱱᱤ ᱥᱮ ᱱᱚᱣᱟ ᱢᱮᱴᱟᱨ ᱫᱚ ᱵᱟᱹᱧ ᱢᱮᱱᱫᱟ, ᱱᱚᱣᱟ ᱠᱟᱛᱷᱟ ᱨᱮᱫᱚ ᱵᱟᱹᱧ ᱢᱮᱱᱫᱟ, ᱱᱚᱣᱟ ᱫᱚ ᱢᱟᱱᱮ ᱫᱮᱠᱷᱚ, ᱱᱚᱰᱮ ᱵᱟᱴᱟ ᱪᱮᱯᱮᱱ ᱠᱷᱟᱱ ᱱᱚᱣᱟ ᱫᱚ ᱵᱟᱹᱧ ᱢᱮᱱᱫᱟ, ᱞᱮᱠᱤᱱ ᱡᱮᱭᱥᱮ ᱟᱵᱚᱣᱟᱜ ᱫᱚ ᱢᱚᱱ ᱨᱮᱱᱟᱜ ᱡᱮᱭᱥᱮ ᱢᱚᱱ ᱵᱷᱮᱫ ᱥᱮ ᱢᱚᱛ ᱵᱷᱮᱫ ᱦᱩᱭ ᱫᱟᱲᱮᱭᱟᱜᱼᱟ, ᱢᱚᱱ ᱵᱷᱮᱫ ᱵᱟᱝ ᱦᱳᱱᱟ ᱪᱟᱦᱤᱭᱮ᱾ ᱟᱵᱚ ᱢᱚᱛ ᱵᱷᱮᱫ ᱦᱩᱭᱩᱜᱼᱟ, ᱚᱱᱟ ᱟᱞᱟᱜᱽ ᱵᱟᱛ ᱠᱟᱱᱟ᱾ ᱟᱢᱟᱜ ᱢᱚᱛ ᱟᱞᱟᱜᱽ ᱦᱮᱱᱟᱜ, ᱤᱧᱟᱹᱜ ᱢᱚᱛ ᱟᱞᱟᱜᱽ ᱦᱮᱱᱟᱜ ᱛᱤᱧᱟᱹ, ᱞᱮᱠᱤᱱ ᱢᱚᱱ ᱵᱷᱮᱫ ᱦᱩᱭᱩᱜᱼᱟ ᱛᱤᱨᱮ? ᱡᱮᱭᱥᱮ ᱛᱤᱱ ᱨᱮᱪᱚᱝ ᱡᱟᱦᱟᱱᱟᱜ ᱠᱟᱛᱷᱟ ᱨᱮ, ᱡᱮᱭᱥᱮ ᱱᱤᱛᱚᱜ ᱜᱤᱫᱟᱹᱨ ᱫᱚ ᱪᱟᱯᱟᱠᱟᱞ ᱨᱮᱜᱮ, ᱦᱮᱸ, ᱚᱱᱟ ᱚᱠᱛᱮ ᱨᱮ ᱛᱚ ᱤᱱᱟᱹᱜ ᱫᱚᱠᱤᱱ ᱵᱟᱲᱦᱟᱣ ᱠᱮᱫᱟ ᱠᱤᱱ, ᱦᱮᱸ᱾ ᱟᱪᱪᱷᱟ, ᱴᱷᱤᱠ ᱜᱮᱭᱟ ᱢᱟᱦᱟᱥᱚᱭ, ᱩᱱᱠᱤᱱ ᱪᱟᱯᱟᱠᱟᱞ ᱢᱟ ᱢᱮᱱᱟᱜᱼᱟ, ᱥᱮ ᱟᱭᱢᱟ ᱩᱛᱟᱹᱨ ᱢᱮᱱᱟᱜᱼᱟ, ᱵᱮᱫ ᱵᱤᱵᱟᱫ ᱢᱮᱱᱟᱜ ᱜᱮᱭᱟ, ᱡᱟᱦᱟᱸ ᱟᱵᱚ ᱛᱟᱞᱟᱨᱮ ᱥᱤᱨᱡᱟᱹᱜ ᱠᱟᱱᱟ᱾ ᱢᱮᱱᱠᱷᱟᱱ ᱱᱚᱣᱟ ᱨᱮ ᱟᱵᱚᱣᱟᱜ ᱡᱟᱦᱟᱸ ᱩᱱᱠᱤᱱ ᱚᱠᱚᱭ ᱠᱤᱱ ᱡᱟᱦᱟᱸ ᱠᱚ ᱨᱚᱲ ᱨᱚᱯᱚᱲᱚᱜ ᱠᱟᱱᱟ ᱠᱚ, ᱞᱟᱹᱲᱦᱟᱹᱭ ᱡᱷᱟᱜᱽᱲᱟᱜ ᱠᱟᱱᱟ ᱠᱚ, ᱟᱫᱚ ᱪᱮᱫ ᱱᱚᱣᱟ ᱨᱮ ᱟᱢ ᱩᱱᱠᱩ ᱞᱟᱹᱲᱦᱟᱹᱭ ᱡᱷᱚᱜᱽᱲᱟ ᱦᱚᱲᱟᱜ ᱜᱟᱹᱞᱛᱤ, ᱥᱮ ᱱᱚᱣᱟ ᱥᱟᱞᱴᱟᱣ ᱞᱟᱹᱜᱤᱫ ᱟᱛᱳ ᱨᱮᱱ ᱚᱠᱟ ᱞᱮᱠᱷᱟ ᱡᱚᱠᱷᱟ ᱦᱚᱲ ᱢᱮᱱᱟᱜ ᱠᱚᱣᱟ, ᱱᱩᱠᱩᱣᱟᱜ ᱜᱟᱹᱞᱛᱤ ᱠᱟᱱᱟ ᱥᱮ ᱪᱮᱫ ᱞᱮᱠᱟ ᱠᱟᱱᱟ? ᱪᱮᱫᱟᱜ ᱛᱷᱟᱱᱟ ᱥᱮᱴᱮᱨᱚᱜ ᱠᱟᱱᱟ? ᱚᱱᱟ ᱡᱮᱧ ᱢᱮᱱ ᱠᱮᱫ ᱯᱳᱭᱞᱳ ᱢᱟ, ᱯᱳᱭᱞᱳ ᱡᱚᱵ ᱱᱚᱣᱟ ᱦᱮᱱᱟᱜᱼᱟ ᱥᱮ, ᱯᱳᱭᱞᱳ ᱟᱵᱚ ᱫᱚ ᱫᱮᱠᱷᱚ, ᱯᱳᱭᱞᱳ ᱴᱷᱤᱠ ᱠᱚ ᱛᱟᱦᱮᱸ ᱠᱟᱱᱟ ᱟᱵᱚᱨᱮᱱ ᱦᱟᱲᱟᱢ ᱦᱚᱲ, ᱵᱟᱝ ᱠᱚ ᱥᱤᱠᱠᱷᱤᱛ ᱠᱚ ᱛᱟᱦᱮᱸ ᱠᱟᱱ ᱨᱮᱦᱚᱸ, ᱞᱮᱠᱤᱱ ᱩᱱᱠᱤᱱ ᱵᱟᱛ ᱠᱚ ᱵᱩᱡᱷᱟᱹᱣᱮᱫ ᱛᱟᱦᱮᱱᱟ, ᱦᱮᱸ ᱱᱟ? ᱥᱚᱢᱟᱡᱽ ᱨᱮᱱᱟᱜ ᱢᱟᱱᱮ ᱥᱚᱨᱠᱟᱨ ᱠᱚ ᱫᱚᱦᱚᱭᱮᱫ ᱛᱟᱦᱮᱱᱟ, ᱡᱚ ᱟᱪᱪᱷᱟ, ᱱᱚᱣᱟ ᱨᱮ ᱟᱢ ᱚᱠᱚᱭᱟᱜ, ᱟᱵᱚᱣᱟᱜ ᱥᱚᱢᱟᱡᱽ ᱪᱟᱞᱟᱣ ᱵᱟᱱᱟᱣ ᱠᱚ, ᱩᱱᱠᱩᱣᱟᱜ ᱜᱟᱹᱞᱛᱤᱢ ᱧᱮᱞ ᱧᱟᱢ ᱮᱫᱟ ᱥᱮ ᱚᱠᱚᱭ, ᱚᱠᱟ ᱞᱮᱠᱟᱱ, ᱪᱤᱠᱟᱹᱛᱮ ᱛᱷᱟᱱᱟ ᱥᱮᱴᱮᱨ ᱮᱱᱟ? ᱱᱚᱣᱟ ᱫᱚ ᱤᱧ, ᱱᱚᱣᱟ ᱨᱮᱫᱚ ᱡᱚᱛᱚ ᱦᱚᱲᱟᱜ ᱜᱟᱹᱞᱛᱤᱧ ᱟᱴᱠᱟᱨ ᱮᱫᱟ᱾ ᱠᱤᱭᱩᱸᱠᱤ ᱟᱜᱟᱨ ᱥᱚᱢᱟᱡᱽ ᱪᱟᱞᱟᱣ ᱵᱟᱱᱟᱣ ᱦᱚᱲ, ᱢᱟᱱᱮ ᱢᱟᱦᱛᱚ ᱠᱟᱱᱟᱭ, ᱯᱟᱨᱟᱱᱤᱠ ᱠᱟᱱᱟᱭ, ᱪᱮ ᱡᱚᱜᱟ ᱠᱟᱱᱟᱭ, ᱞᱮᱠᱤᱱ ᱩᱱᱤᱭᱟᱜ ᱠᱟᱛᱷᱟ ᱵᱟᱠᱚ ᱵᱩᱡᱷᱟᱹᱣ ᱮᱫᱟ, ᱛᱟᱵ ᱜᱮᱛᱚ ᱢᱟᱱᱮ ᱱᱚᱣᱟ ᱫᱚ ᱩᱪᱷᱟᱹᱱ ᱫᱚ ᱦᱩᱭᱩᱜ ᱠᱟᱱᱟ᱾ ᱟᱜᱟᱨ ᱱᱚᱣᱟ ᱠᱟᱛᱷᱟ ᱠᱚ ᱵᱩᱡᱷᱟᱹᱣ ᱞᱮᱠᱷᱟᱱ ᱛᱤᱨᱮ ᱛᱤᱨᱮ ᱡᱟᱦᱟᱱᱟᱜ ᱠᱟᱛᱷᱟ ᱠᱚ ᱵᱟᱹᱲᱤᱡ ᱟᱠᱚ, ᱩᱱᱨᱮ ᱥᱟᱢᱡᱷᱟᱣ ᱮᱭᱟᱭ, ᱚᱱᱟ ᱠᱟᱛᱷᱟ ᱵᱩᱡᱷᱟᱹᱣ ᱴᱷᱤᱠ ᱠᱟᱱᱟ᱾ ᱟᱨ ᱡᱟᱦᱟᱸᱭ ᱜᱟᱹᱞᱛᱤ ᱠᱟᱜ ᱩᱱᱤ ᱢᱟ ᱢᱮᱛᱟᱭ ᱜᱮ ᱢᱟᱦᱛᱚ ᱢᱟ, ᱯᱟᱨᱟᱱᱤᱠ ᱢᱟ ᱢᱮᱛᱟᱭ ᱜᱮ, ᱥᱮ ᱟᱛᱳ ᱦᱚᱲ ᱠᱚ ᱡᱟᱦᱟᱸᱭ ᱥᱟᱹᱦᱤ ᱦᱚᱲ ᱠᱟᱱᱟᱭ ᱥᱮ 20 ᱦᱚᱲ ᱠᱟᱱᱟ ᱵᱚᱱ, ᱩᱱᱤ ᱢᱟ ᱢᱮᱛᱟᱭ ᱜᱮ, "ᱮᱴᱟᱜ ᱱᱚᱣᱟ ᱫᱚ ᱜᱟᱹᱞᱛᱤ ᱠᱟᱱᱟ᱾" ᱞᱮᱠᱤᱱ ᱩᱱᱤ ᱪᱮᱫ ᱪᱤᱠᱟᱹ ᱠᱮᱫᱟ? ᱩᱱᱤ ᱜᱟᱹᱞᱛᱤ ᱦᱚᱲ ᱫᱩᱥᱨᱟᱹ ᱥᱟᱦᱟᱨᱟᱭ ᱦᱟᱛᱟᱣ ᱠᱮᱫ ᱜᱮ, ᱦᱮᱸ ᱱᱟ? ᱟᱪᱪᱷᱟ, ᱱᱚᱣᱟ ᱨᱮ ᱢᱟᱦᱟᱥᱚᱭ ᱪᱮᱫ ᱥᱚᱞᱩᱥᱚᱱ ᱦᱩᱭ ᱠᱚᱜᱼᱟ? ᱡᱚᱵ, ᱵᱚᱞᱮ ᱚᱱᱟ ᱡᱚᱵ ᱟᱵᱚᱣᱟᱜ ᱱᱚᱣᱟ ᱥᱚᱢᱟᱡᱽ ᱨᱮᱭᱟᱜ ᱡᱟᱦᱟᱱᱟᱜ ᱱᱚᱝᱠᱟ ᱵᱤᱵᱟᱫ ᱦᱩᱭᱩᱜᱼᱟ, ᱚᱱᱟ ᱡᱮᱢᱚᱱ ᱛᱷᱟᱱᱟ ᱨᱮ ᱟᱞᱚ ᱦᱤᱡᱩᱜ, ᱱᱚᱣᱟ ᱞᱟᱹᱜᱤᱫ ᱡᱟᱦᱟᱸ ᱥᱚᱞᱩᱥᱚᱱ ᱪᱮᱫ ᱞᱮᱠᱟ ᱦᱩᱭ ᱫᱟᱲᱮ ᱠᱚᱜᱼᱟ? ᱱᱚᱣᱟ ᱫᱚ ᱟᱵᱚ ᱥᱚᱢᱟᱡᱽ ᱨᱮ ᱱᱚᱣᱟ ᱮᱱᱟᱱ ᱡᱚ ᱦᱮᱱᱟᱜ ᱛᱟᱵᱚᱱᱟ, ᱡᱮᱞᱮᱠᱟ ᱟᱵᱚ ᱥᱚᱢᱟᱡᱽ ᱨᱮᱱᱟᱜ ᱡᱚ ᱟᱵᱚ ᱟᱹᱨᱤᱪᱟᱹᱞᱤ ᱦᱮᱱᱟᱜ ᱛᱟᱵᱚᱱᱟ, ᱟᱹᱨᱤᱪᱟᱹᱞᱤ ᱮᱱᱟᱱ ᱞᱮᱠᱟ ᱟᱨᱦᱚᱸ ᱵᱚᱱ ᱨᱚᱯᱷᱟ ᱨᱩᱣᱟᱹᱲᱟ᱾ ᱟᱹᱨᱤᱪᱟᱹᱞᱤ ᱵᱚᱱ ᱨᱚᱯᱷᱟ ᱨᱩᱣᱟᱹᱲᱟ, ᱛᱚᱵᱮ ᱜᱮ ᱥᱚᱢᱟᱡᱽ ᱟᱵᱚ ᱞᱟᱦᱟᱜ ᱛᱟᱵᱚᱱᱟ᱾ ᱟᱨ ᱱᱚᱣᱟ ᱠᱚ ᱟᱵᱚ ᱫᱚ ᱛᱷᱟᱱᱟ ᱨᱮᱱᱟᱜ ᱪᱟᱠᱠᱟᱨ ᱥᱮ ᱠᱳᱨᱴ ᱨᱮᱱᱟᱜ ᱪᱟᱠᱠᱟᱨ ᱨᱮ ᱵᱟᱵᱚᱱ ᱦᱮᱡ ᱫᱟᱲᱮᱭᱟᱜᱼᱟ, ᱠᱤᱭᱩᱸᱠᱤ ᱱᱚᱣᱟ ᱯᱚᱭᱥᱟ ᱵᱮᱨᱵᱟᱫᱤ ᱠᱟᱱᱟ᱾ ᱱᱚᱣᱟ ᱵᱟᱱᱟ ᱦᱚᱲ, ᱢᱟᱱᱮ ᱯᱚᱪᱷ ᱵᱤᱯᱚᱪᱷ ᱵᱟᱱᱟ ᱦᱚᱲᱟᱜ ᱵᱮᱨᱵᱟᱫᱤ ᱠᱟᱱᱟ, ᱟᱨ ᱵᱟᱫ ᱨᱮ ᱥᱚᱢᱟᱡᱟᱜ ᱦᱚᱸ᱾ ᱟᱨ ᱚᱱᱟ ᱟᱛᱳ ᱠᱷᱚᱱ ᱟᱜᱟᱨ ᱠᱮᱥ ᱦᱩᱭ ᱞᱮᱱ ᱠᱷᱟᱡ ᱫᱚ ᱟᱛᱳ ᱨᱮᱱᱟᱜ ᱧᱩᱛᱩᱢ ᱦᱚᱸ, ᱦᱮᱸ, ᱟᱨ ᱵᱟᱫᱱᱟᱢᱚᱜ ᱠᱟᱱᱟ᱾ ᱟᱨ ᱟᱵᱚ ᱞᱮᱠᱟᱱ ᱦᱚᱲ ᱦᱚᱸ ᱯᱟᱨᱮᱥᱟᱱᱤ ᱦᱩᱭᱩᱜ ᱠᱟᱱᱟ, ᱵᱚᱞᱮ ᱚᱠᱟ ᱨᱮᱱ ᱚᱸᱰᱮ ᱟᱛᱳ ᱨᱮᱱ ᱠᱟᱱᱟ, ᱚᱠᱚᱭ ᱨᱮᱱ ᱯᱚᱨᱤᱵᱟᱨ ᱠᱟᱱᱟᱭ, ᱱᱩᱭ ᱨᱮᱱ ᱠᱟᱱᱟᱭ᱾ ᱡᱮᱥᱮ ᱱᱚᱣᱟ ᱪᱮᱫ ᱦᱩᱭᱱᱟ, ᱵᱚᱞᱮ ᱛᱤᱱᱟᱹᱜ ᱦᱚᱲᱟᱜ ᱦᱩᱭᱱᱟ, ᱛᱤᱱᱟᱹᱜ ᱦᱚᱲᱟᱜ ᱢᱟᱱᱮ ᱟᱵᱚ ᱯᱟᱨᱮᱥᱟᱱᱤ ᱦᱩᱭᱱᱟ, ᱟᱨ ᱛᱤᱱᱟᱹᱜ ᱦᱚᱲᱟᱜ ᱵᱟᱫᱱᱟᱢᱤ ᱦᱩᱭᱱᱟ, ᱟᱨ ᱛᱤᱱᱟᱹᱜ ᱦᱚᱲ ᱢᱟᱱᱮ ᱟᱵᱚ ᱱᱚᱣᱟ ᱫᱮᱠᱷᱚ ᱛᱤᱦᱤᱧ ᱟᱜᱟᱨ ᱱᱚᱣᱟ ᱠᱚ ᱵᱟᱝ ᱦᱩᱭ ᱞᱮᱱ ᱠᱷᱟᱡ ᱱᱩᱠᱩ ᱟᱨᱟᱢ ᱛᱮᱠᱚ ᱛᱟᱦᱮᱸ ᱠᱚᱜᱼᱟ, ᱴᱷᱤᱠ ᱛᱮᱠᱚ ᱛᱟᱦᱮᱸ ᱠᱚᱜᱼᱟ, ᱱᱩᱠᱩ ᱡᱟᱦᱟᱱᱟᱜ ᱠᱚ ᱠᱟᱹᱢᱤ ᱠᱮᱭᱟ᱾ ᱟᱵᱚ ᱦᱚᱸ ᱱᱤᱱᱟᱹᱜ ᱡᱷᱟᱹᱞ ᱠᱷᱚᱱ ᱵᱚᱱ ᱦᱮᱡ ᱟᱠᱟᱱᱟ, ᱡᱮᱥᱮ ᱡᱟᱦᱟᱸ ᱞᱮᱠᱟᱱ ᱦᱚᱲ ᱥᱟᱢᱟᱡᱤᱠ ᱥᱩᱫᱷᱟᱨ ᱦᱚᱲ ᱵᱚᱱ ᱦᱮᱡ ᱟᱠᱟᱱᱟ, ᱛᱚ ᱛᱤᱦᱤᱧ ᱡᱟᱦᱟᱱᱟᱜ ᱵᱟᱵᱚᱱ ᱠᱟᱹᱢᱤ ᱠᱮᱭᱟ ᱮᱴᱟᱜᱟᱜ ᱫᱚ, ᱥᱮ ᱵᱟᱝ ᱪᱟᱱᱛᱮ? ᱟᱨ ᱱᱚᱜᱼᱚᱭ ᱱᱚᱣᱟ ᱛᱟᱦᱮᱸ ᱠᱟᱱᱟ ᱛᱮᱦᱮᱧᱟᱜ ᱱᱚᱣᱟ ᱨᱤᱯᱳᱨᱴᱤᱝ, ᱡᱟᱦᱟᱸ ᱜᱨᱟᱣᱩᱱᱰ ᱨᱤᱯᱳᱨᱴ ᱨᱮ ᱱᱚᱰᱮ ᱚᱠᱟ ᱫᱚ ᱠᱚᱰᱟᱨᱢᱟ ᱡᱮᱞᱟ ᱨᱮᱱᱟᱜ ᱡᱷᱟᱲᱠᱷᱚᱸᱰ ᱨᱮᱭᱟᱜ ᱡᱟᱦᱟᱸ ᱱᱚᱰᱮ ᱰᱷᱟᱵ ᱛᱷᱟᱱᱟ ᱨᱮ ᱡᱟᱦᱟᱸ ᱱᱚᱰᱮ ᱢᱟᱢᱞᱟ ᱛᱟᱦᱮᱸ ᱞᱮᱱᱟ, ᱱᱚᱰᱮ ᱦᱮᱡ ᱞᱮᱱᱟ, ᱟᱨ ᱚᱠᱟ ᱨᱮᱭᱟᱜ ᱛᱟᱦᱮᱸ ᱠᱟᱱᱟ ᱤᱭᱟᱹ ᱫᱚ? ᱱᱟᱣᱟᱰᱤ, ᱱᱟᱣᱟᱰᱤ᱾ ᱱᱟᱣᱟᱰᱤ ᱨᱮᱭᱟᱜ ᱡᱟᱦᱟᱸ ᱢᱟᱢᱞᱟ, ᱱᱟᱣᱟᱰᱤ ᱨᱮᱭᱟᱜ ᱡᱟᱦᱟᱸ ᱢᱟᱢᱞᱟ ᱛᱟᱦᱮᱸ ᱠᱟᱱᱟ, ᱱᱚᱰᱮ ᱛᱷᱟᱱᱟ ᱨᱮ ᱥᱚᱞᱵᱷ ᱮᱱᱟ᱾ ᱟᱨ ᱱᱩᱠᱤᱱ ᱠᱤᱱ ᱞᱟᱹᱭ ᱠᱮᱫᱟ, ᱱᱚᱝᱠᱟ ᱫᱚ ᱵᱟᱝ ᱴᱷᱤᱠᱚᱜ ᱠᱟᱱᱟ, ᱢᱮᱱᱠᱷᱟᱱ ᱡᱟᱦᱟᱸ ᱱᱚᱣᱟ ᱛᱷᱟᱱᱟ ᱨᱮ ᱦᱤᱡᱩᱜ ᱠᱟᱱᱟ ᱟᱵᱚᱣᱟᱜ ᱢᱟᱢᱞᱟ, ᱱᱚᱣᱟ ᱫᱚ ᱵᱟᱝ ᱴᱷᱤᱠᱚᱜ ᱠᱟᱱᱟ᱾ ᱟᱨ ᱱᱚᱣᱟ ᱫᱚ ᱟᱵᱚᱣᱟᱜ ᱥᱚᱢᱟᱡᱽ ᱨᱮ ᱟᱵᱚᱣᱟᱜ ᱚᱠᱟ ᱫᱚ ᱥᱟᱥᱚᱱ ᱵᱮᱵᱚᱥᱛᱷᱟ ᱢᱮᱱᱟᱜᱼᱟ, ᱱᱚᱣᱟ ᱨᱮᱜᱮ ᱵᱚᱱ ᱥᱟᱞᱴᱟᱣ ᱞᱮᱠᱷᱟᱡ ᱱᱟᱯᱟᱭ ᱦᱩᱭᱩᱜ ᱠᱟᱱᱟ᱾ ᱢᱮᱱᱠᱷᱟᱱ ᱱᱚᱣᱟ ᱟᱵᱚᱣᱟᱜ ᱱᱚᱰᱮ ᱛᱷᱟᱱᱟ ᱨᱮ ᱦᱤᱡᱩᱜ ᱠᱟᱱᱟ, ᱱᱚᱣᱟ ᱫᱚ ᱵᱟᱝ ᱴᱷᱤᱠᱚᱜ ᱠᱟᱱᱟ᱾ ᱟᱨ ᱱᱤᱭᱟᱹ ᱜᱮ ᱱᱚᱰᱮᱱᱟᱜ ᱛᱮᱦᱮᱧᱟᱜ ᱠᱷᱚᱵᱚᱨ ᱫᱚ ᱛᱟᱦᱮᱸ ᱠᱟᱱᱟ᱾ ᱟᱨ ᱱᱤᱭᱟᱹ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱟᱨᱦᱚᱸ ᱱᱚᱝᱠᱟ ᱜᱮ ᱜᱨᱟᱣᱩᱱᱰ ᱨᱤᱯᱳᱨᱴ ᱱᱟᱣᱟ ᱱᱟᱣᱟ ᱡᱟᱭᱜᱟ ᱨᱮ, ᱱᱟᱣᱟ ᱱᱟᱣᱟ ᱴᱷᱟᱶ ᱨᱮ ᱟᱨ ᱱᱟᱣᱟ ᱥᱚᱢᱚᱭ ᱨᱮ ᱟᱵᱚ ᱵᱚᱱ ᱧᱟᱯᱟᱢᱟ᱾ ᱢᱟ ᱛᱮᱦᱮᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾